ᱟᱢᱨᱮᱱ ᱠᱟᱱ ᱜᱤᱭᱟᱹᱧ ᱡᱤᱥᱩ ᱯᱨᱚᱵᱷᱩ, ᱤᱧ ᱫᱩᱞᱟᱹᱲ ᱨᱚᱲᱟ ᱛᱟᱢ ᱛᱮ᱾ ᱟᱨᱦᱚᱸ ᱥᱩᱨᱩᱜ ᱤᱧ ᱟᱢ ᱴᱷᱮᱱ ᱯᱟᱹᱛᱭᱟᱹᱣ ᱨᱮ, ᱚᱱᱟ ᱟᱹᱰᱤ ᱥᱟᱱᱟ ᱜᱤᱧ᱾ ᱫᱩᱞᱟᱹᱲ ᱯᱨᱚᱵᱷᱩ, ᱚᱨ ᱥᱩᱨᱤᱧ ᱢᱮ ᱥᱮ, ᱟᱢᱮᱢ ᱜᱚᱡ ᱞᱮᱱ ᱠᱨᱩᱥ ᱛᱮ᱾ ᱫᱩᱞᱟᱹᱲ ᱯᱨᱚᱵᱷᱩ, ᱚᱨ ᱥᱩᱨᱤᱧ ᱢᱮ ᱫᱮ, ᱢᱟᱭᱟᱢ ᱩᱛᱩ ᱟᱠᱟᱱ ᱛᱮ᱾ ᱟᱢᱟᱜ ᱥᱮᱵᱟ ᱨᱮ ᱟᱛᱟᱝ ᱦᱚᱪᱚᱧ ᱢᱮ, ᱟᱢᱟᱜ ᱫᱟᱲᱮ ᱤᱥᱚᱨ ᱥᱮ᱾ ᱩᱨᱤᱡ ᱟᱜ ᱥᱮ ᱢᱚᱱ ᱵᱮᱸᱜᱮᱫ ᱟᱜ ᱴᱷᱮᱱ ᱵᱚᱱ ᱥᱩᱨ ᱞᱮᱱᱠᱷᱟᱡ, ᱩᱱᱤᱭᱟᱜ ᱢᱟᱭᱟᱢ ᱥᱩᱨ ᱨᱮᱵᱚᱱ ᱦᱮᱡ ᱞᱮᱱᱠᱷᱟᱡ, ᱮᱠᱮᱱ ᱡᱤᱥᱩ ᱢᱟᱹᱥᱤᱭᱟᱜ ᱢᱟᱭᱟᱢ ᱜᱮ ᱟᱵᱚᱣᱟᱜ ᱡᱚᱛᱚ ᱠᱟᱹᱭ ᱵᱚᱱ ᱧᱮᱞ ᱫᱟᱲᱮᱭᱟᱜᱼᱟ ᱡᱮ ᱥᱟᱯᱷᱟ ᱩᱛᱟᱹᱨᱚᱜᱼᱟ᱾ ᱟᱯᱮ ᱡᱚᱛᱚ ᱠᱚ ᱡᱤᱥᱩ ᱢᱟᱨᱟᱝ, ᱛᱮᱦᱮᱧᱟᱜ ᱫᱤᱱ ᱞᱟᱹᱜᱤᱫ ᱛᱮ ᱤᱥᱚᱨᱤᱧ ᱥᱟᱨᱦᱟᱣ ᱫᱮ ᱠᱟᱱᱟ᱾ ᱥᱟᱹᱨᱤ ᱥᱟᱹᱨᱤ ᱱᱚᱣᱟ ᱦᱳᱯ ᱯᱷᱚᱨ ᱥᱟᱱᱛᱟᱞ ᱪᱮᱱᱮᱞ ᱦᱚᱛᱮ ᱛᱮ ᱤᱥᱚᱨᱟᱜ ᱠᱟᱛᱷᱟ ᱵᱚᱱ ᱯᱟᱲᱦᱟᱣ ᱫᱟ, ᱥᱴᱟᱰᱤᱭᱮᱫ ᱠᱟᱱᱟ ᱵᱚᱱ᱾ ᱫᱮᱞᱟ ᱡᱚᱛᱚ ᱠᱷᱚᱱ ᱞᱟᱦᱟᱨᱮ ᱠᱚᱭᱡᱚᱝ ᱥᱮᱞᱮᱫ ᱵᱚᱱ ᱱᱚᱣᱟ ᱚᱱᱞᱟᱭᱤᱱ ᱵᱟᱭᱵᱮᱞ ᱥᱴᱟᱰᱤ ᱨᱮᱵᱚᱱ ᱞᱟᱦᱟᱜᱼᱟ ᱟᱨ ᱤᱥᱚᱨ ᱴᱷᱮᱱ ᱵᱚᱱ ᱥᱩᱨᱩᱜᱼᱟ᱾ ᱤᱥᱚᱨ ᱵᱚᱱ ᱢᱮᱛᱟᱭᱟ ᱡᱮᱢᱚᱱ ᱩᱱᱤ ᱛᱮᱦᱮᱧᱟᱜ ᱠᱟᱛᱷᱟ ᱨᱮ, ᱟᱸᱡᱚᱢ ᱨᱮ ᱩᱱᱤ ᱟᱵᱚᱭ ᱵᱷᱳᱨ ᱟᱵᱚᱱ ᱢᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱜ ᱤᱧ ᱪᱚᱴ ᱥᱮᱨᱢᱟ ᱨᱮ ᱢᱮᱱᱟᱢ ᱥᱤᱥᱤᱨᱡᱟᱹᱣ ᱤᱥᱚᱨ ᱵᱟᱵᱟ, ᱟᱢ ᱞᱮ ᱥᱟᱨᱦᱟᱣ ᱮᱫ ᱢᱮᱭᱟ᱾ ᱮᱱᱛᱮᱫ ᱛᱮᱦᱮᱧᱟᱜ ᱫᱤᱱ ᱟᱢ ᱜᱮᱢ ᱮᱢ ᱠᱟᱣᱟᱫ ᱞᱮᱭᱟ, ᱡᱮᱢᱚᱱ ᱟᱢᱟᱜ ᱠᱟᱛᱷᱟ ᱦᱚᱛᱮ ᱛᱮ ᱡᱮᱢᱚᱱ ᱩᱥᱠᱩᱨ ᱞᱮ ᱧᱟᱢ ᱟᱨ ᱚᱠᱟᱴᱟᱜ ᱫᱟᱢᱟᱱᱟᱜ ᱥᱤᱠᱷᱱᱟᱹᱛ ᱨᱮᱭᱟᱜ ᱠᱟᱛᱷᱟ ᱦᱮᱱᱟᱜᱼᱟ, ᱚᱠᱟᱴᱟᱜ ᱛᱮ ᱯᱨᱚᱵᱷᱩ ᱫᱤᱱᱟᱹᱢ ᱫᱤᱱ ᱨᱮᱭᱟᱜ ᱡᱤᱭᱚᱱ ᱨᱮ, ᱡᱤᱣᱤ ᱛᱮᱭᱟᱜ ᱡᱤᱭᱚᱱ ᱨᱮ ᱡᱮᱢᱚᱱ ᱞᱮ ᱞᱟᱦᱟ ᱫᱟᱲᱮᱭᱟᱜ, ᱯᱨᱚᱵᱷᱩ ᱚᱱᱟᱨᱮ ᱞᱟᱹᱜᱤᱫ ᱚᱠᱟ ᱠᱚ ᱩᱥᱠᱩᱨ ᱠᱟᱛᱷᱟ ᱠᱚ ᱦᱮᱱᱟᱜᱼᱟ, ᱥᱚᱱᱛᱚᱨᱚᱜ ᱠᱟᱛᱷᱟ ᱠᱚ ᱦᱮᱱᱟᱜᱼᱟ, ᱯᱨᱚᱵᱷᱩ ᱚᱱᱟ ᱠᱟᱛᱷᱟ ᱦᱚᱛᱮ ᱛᱮ ᱟᱞᱮ ᱥᱟᱶᱛᱮ, ᱟᱞᱮ ᱢᱤᱢᱤᱫ ᱠᱚ ᱥᱟᱶᱛᱮ ᱟᱢ ᱜᱮ ᱜᱟᱞᱢᱟᱨᱟᱣ ᱢᱮ᱾ ᱯᱨᱚᱵᱷᱩ, ᱟᱞᱮ ᱫᱚ ᱵᱤᱯᱩᱲᱤᱡ ᱜᱤᱫᱽᱨᱟᱹ ᱠᱟᱱᱟᱞᱮ᱾ ᱟᱭᱢᱟ ᱡᱚᱠᱷᱮᱡ ᱯᱨᱚᱵᱷᱩ ᱚᱠᱟᱴᱟᱜ ᱢᱚᱡᱟᱜ ᱪᱤᱠᱟ ᱞᱮ ᱢᱮᱱ, ᱚᱱᱟ ᱵᱟᱞᱮ ᱪᱤᱠᱟ ᱫᱟᱲᱮᱭᱟᱜ ᱠᱟᱱᱟ᱾ ᱢᱮᱱᱠᱷᱟᱱ ᱯᱨᱚᱵᱷᱩ, ᱟᱢ ᱜᱮ ᱟᱞᱮᱨᱮᱱ ᱟᱹᱭᱩᱨᱤᱡ ᱠᱟᱱᱟᱢ ᱟᱨ ᱟᱢᱟᱜ ᱠᱟᱛᱷᱟ ᱦᱚᱛᱮ ᱛᱮᱜᱮ ᱟᱞᱮ ᱫᱚ ᱪᱟᱞᱟᱣᱮᱱ ᱫᱤᱱ ᱠᱚᱨᱮ ᱟᱭᱢᱟ ᱞᱮᱠᱟᱱᱟᱜ ᱢᱩᱥᱠᱤᱞᱟᱜ ᱠᱷᱚᱱ ᱞᱮ ᱵᱟᱧᱪᱟᱣ ᱞᱮ ᱧᱟᱢ ᱠᱟᱫᱟ, ᱵᱟᱹᱲᱤᱡᱟᱜ ᱦᱚᱨ ᱠᱷᱚᱡ ᱥᱟᱹᱫᱷᱤᱱ ᱞᱮ ᱟᱴᱠᱟᱨ ᱧᱟᱢ ᱠᱟᱫᱟ᱾ ᱚᱱᱟ ᱞᱟᱹᱜᱤᱫ ᱛᱮ ᱟᱢ ᱞᱮ ᱥᱟᱨᱦᱟᱣᱮᱫ ᱢᱮᱭᱟ᱾ ᱯᱨᱚᱵᱷᱩ, ᱫᱟᱭᱟ ᱠᱟᱛᱮ ᱱᱤᱛᱚᱜ ᱚᱠᱟᱴᱟᱜ ᱠᱟᱛᱷᱟ ᱠᱚᱞᱮ ᱟᱸᱡᱚᱢᱮᱫ ᱠᱟᱱ, ᱞᱮ ᱯᱟᱲᱦᱟᱣᱮᱫ ᱠᱟᱱ, ᱚᱱᱟ ᱞᱟᱹᱜᱤᱫ ᱛᱮ ᱟᱢ ᱥᱮᱫ ᱠᱷᱚᱡ ᱵᱷᱳᱨ ᱞᱮ ᱠᱷᱚᱡᱚᱜ ᱠᱟᱱᱟ, ᱡᱮᱢᱚᱱ ᱢᱤᱢᱤᱫ ᱢᱚᱱᱮ ᱚᱱᱛᱚᱨ ᱨᱮ ᱡᱮᱢᱚᱱ ᱯᱨᱚᱵᱷᱩ ᱟᱢᱟᱜ ᱠᱟᱛᱷᱟ ᱜᱮ ᱡᱮᱢᱚᱱ ᱯᱟᱥᱱᱟᱜ, ᱟᱨ ᱚᱱᱠᱟ ᱞᱮᱠᱟᱛᱮ ᱯᱨᱚᱵᱷᱩ ᱟᱞᱮᱭᱟᱜ ᱡᱤᱭᱚᱱ ᱠᱷᱚᱡ ᱢᱚᱡᱽ ᱡᱚ ᱵᱟᱦᱟ ᱡᱮᱢᱚᱱ ᱧᱮᱞ ᱧᱟᱢᱚᱜ᱾ ᱯᱨᱚᱵᱷᱩ, ᱚᱱᱟ ᱞᱟᱹᱜᱤᱫ ᱛᱤᱧ ᱠᱚᱭᱮᱜ ᱠᱟᱱᱟ᱾ ᱫᱟᱭᱟ ᱠᱟᱛᱮ ᱱᱚᱣᱟ ᱦᱩᱰᱤᱧ ᱠᱚᱭ ᱟᱸᱡᱚᱢ ᱢᱮ, ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱤᱧ ᱠᱚᱭᱮᱜ ᱠᱟᱱᱟ᱾ ᱟᱢᱮᱱ᱾ ᱟᱨ ᱢᱤᱫ ᱫᱚᱢ ᱤᱥᱚᱨᱟᱜ ᱫᱟᱭᱟ ᱟᱨ ᱫᱩᱞᱟᱹᱲ ᱛᱟᱦᱮᱸ ᱠᱟᱱᱛᱮ ᱡᱚᱛᱚ ᱦᱚᱲ ᱵᱚᱱ ᱧᱟᱯᱟᱢ ᱢᱤᱫ ᱠᱟᱱᱟ ᱱᱚᱰᱮ᱾ ᱟᱨ ᱛᱮᱦᱮᱧᱟᱜ ᱤᱥᱚᱨᱟᱜ ᱠᱟᱛᱷᱟ ᱟᱸᱡᱚᱢ ᱞᱟᱹᱜᱤᱫ ᱛᱮ ᱤᱧ ᱵᱟᱪᱷᱟᱣ ᱠᱟᱫᱟ᱾ ᱯᱟᱥᱮ ᱞᱟᱦᱟ ᱦᱚᱸᱵᱚᱱ ᱧᱮᱞ ᱵᱟᱲᱟ ᱠᱟᱫᱟ ᱱᱚᱣᱟ, ᱚᱠᱟᱴᱟᱜ ᱠᱟᱛᱷᱟ ᱠᱟᱱᱟ, ᱵᱷᱟᱜᱮ ᱥᱚᱢᱵᱟᱫ, ᱢᱟᱛᱷᱟᱭᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 5 ᱦᱟᱹᱴᱤᱧ ᱨᱮᱭᱟᱜ 14 ᱠᱟᱹᱞᱤ ᱠᱷᱚᱡ 16 ᱠᱟᱹᱞᱤ ᱦᱟᱹᱵᱤᱡ, ᱚᱠᱟ ᱴᱷᱮᱡ ᱫᱚ ᱵᱚᱱ ᱧᱮᱞ ᱧᱟᱢ ᱮᱫᱟ, ᱱᱚᱰᱮ ᱢᱤᱫᱴᱮᱡ ᱵᱤᱥᱚᱭ ᱦᱮᱱᱟᱜᱼᱟ, ᱚᱠᱟᱴᱟᱜ ᱫᱚ ᱯᱨᱚᱵᱷᱩ ᱡᱤᱥᱩ ᱢᱟᱹᱥᱤ ᱢᱮᱱᱮᱫ ᱠᱟᱱᱟᱭ ᱡᱮ, "ᱟᱢ ᱫᱚ ᱤᱧ ᱨᱮᱱ ᱠᱟᱹᱴᱤᱡ ᱢᱟᱨᱥᱟᱞ ᱠᱟᱱᱟᱢ, ᱤᱧ ᱨᱮᱱ ᱠᱟᱹᱴᱤᱡ ᱢᱟᱨᱥᱟᱞ", ᱚᱱᱟ ᱵᱚᱱ ᱢᱮᱱ ᱫᱟᱲᱮᱭᱟᱜᱼᱟ᱾ ᱟᱫᱚ ᱮᱛᱚᱦᱚᱵ ᱨᱮ ᱡᱚᱛᱚ ᱠᱷᱚᱡ ᱞᱟᱦᱟ ᱨᱮ ᱤᱧ ᱯᱟᱲᱦᱟᱣᱮᱫ ᱛᱟᱵᱚᱱᱟ᱾ ᱱᱚᱰᱮ ᱚᱞ ᱠᱟᱱᱟ, ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ 5 ᱦᱟᱹᱴᱤᱧ ᱨᱮᱭᱟᱜ 14 ᱠᱟᱹᱞᱤ ᱠᱷᱚᱡ 16 ᱠᱟᱹᱞᱤ ᱦᱟᱹᱵᱤᱡ᱾ ᱢᱮᱛᱟᱜ ᱢᱮ, 5 ᱦᱟᱹᱴᱤᱧ ᱨᱮᱭᱟᱜ 14 ᱠᱷᱚᱡ 16 ᱠᱟᱹᱞᱤ ᱦᱟᱹᱵᱤᱡ᱾ ᱱᱚᱰᱮ ᱚᱞ ᱠᱟᱱᱟ, "ᱟᱯᱮ ᱫᱚ ᱫᱷᱟᱹᱨᱛᱤ ᱨᱮᱭᱟᱜ ᱢᱟᱨᱥᱟᱞ ᱠᱟᱱᱟ ᱯᱮ᱾ ᱵᱩᱨᱩ ᱪᱚᱴ ᱨᱮ ᱢᱮᱱᱟᱜ ᱱᱟᱜᱽᱨᱟᱦᱟ ᱫᱚ ᱚᱦᱚ ᱫᱟᱱᱟᱝ ᱫᱟᱲᱮ ᱞᱮᱱᱟ, ᱟᱨ ᱫᱤᱣᱦᱟᱹ ᱦᱚᱸ ᱡᱮᱨᱮᱫ ᱠᱟᱛᱮ ᱠᱷᱟᱹᱪᱞᱟᱹᱜ ᱛᱮ ᱫᱚ ᱵᱟᱠᱚ ᱦᱟᱹᱨᱩᱵᱟ, ᱵᱤᱪᱠᱚᱢ ᱫᱤᱭᱟᱹᱨᱟ ᱪᱮᱛᱟᱱ ᱨᱮᱠᱚ ᱫᱚᱦᱚᱭᱟ᱾ ᱠᱷᱟᱱ ᱚᱲᱟᱜ ᱨᱮ ᱛᱟᱦᱮᱱ ᱥᱟᱱᱟᱢ ᱠᱚ ᱢᱟᱨᱥᱟᱞᱟᱜ ᱠᱚ ᱢᱟᱨᱥᱟᱞ ᱠᱚᱣᱟ᱾ ᱚᱱᱠᱟᱜᱮ ᱟᱯᱮᱭᱟᱜ ᱢᱟᱨᱥᱟᱞ ᱫᱚ ᱦᱚᱲ ᱠᱚ ᱥᱟᱢᱟᱝ ᱨᱮ ᱡᱩᱞᱩᱜ ᱛᱟᱯᱮ ᱢᱟ, ᱡᱮᱢᱚᱱ ᱟᱯᱮᱭᱟᱜ ᱵᱷᱟᱹᱜᱤ ᱠᱟᱹᱢᱤ ᱠᱚ ᱧᱮᱞ ᱛᱟᱯᱮ ᱟᱨ ᱥᱮᱨᱢᱟ ᱨᱮ ᱢᱮᱱᱟᱭ ᱟᱯᱮᱨᱮᱱ ᱵᱟᱵᱟ ᱠᱚ ᱥᱟᱨᱦᱟᱣᱮ᱾" ᱱᱚᱣᱟ ᱫᱚ ᱟᱹᱰᱤ ᱯᱷᱮᱢᱟᱥ ᱯᱮᱥᱮᱡᱽ ᱠᱟᱱᱟ, ᱟᱹᱰᱤ ᱡᱟᱱᱟ ᱯᱮᱦᱪᱟᱱᱟ, ᱢᱮᱛᱟᱜ ᱢᱮ, ᱟᱹᱰᱤ ᱱᱟᱣᱟ ᱦᱟᱹᱴᱤᱧ ᱫᱚ ᱵᱟᱝ ᱠᱟᱱᱟ᱾ ᱢᱮᱱᱠᱷᱟᱱ ᱱᱚᱰᱮ ᱠᱷᱚᱡ ᱪᱮᱫ ᱠᱚᱵᱚᱱ ᱪᱮᱫ ᱫᱟᱲᱮ ᱠᱮᱭᱟ? ᱯᱨᱚᱵᱷᱩ ᱡᱤᱥᱩ ᱢᱟᱹᱥᱤ ᱟᱡᱨᱮᱱ ᱪᱮᱞᱟ ᱠᱚ ᱥᱟᱶᱛᱮ ᱜᱟᱞᱢᱟᱨᱟᱜ ᱠᱟᱱ ᱛᱟᱦᱮᱸ ᱠᱟᱱᱟ ᱟᱨ ᱚᱸᱰᱮ ᱢᱮᱛᱟ ᱠᱚ ᱠᱟᱱ ᱛᱟᱦᱮᱸ ᱠᱟᱱᱟ, ᱢᱤᱫᱴᱮᱡ ᱵᱩᱨᱩ ᱨᱮ ᱯᱨᱚᱵᱷᱩ ᱡᱤᱥᱩ ᱢᱟᱹᱥᱤ ᱫᱚ ᱪᱮᱫ ᱞᱮᱠᱟ ᱱᱚᱣᱟ ᱫᱷᱟᱹᱨᱛᱤ ᱨᱮ ᱛᱟᱦᱮᱱ ᱡᱚᱠᱷᱮᱡ ᱥᱚᱢᱟᱡᱽ ᱠᱚ ᱛᱟᱞᱟᱨᱮ, ᱜᱷᱟᱨᱚᱸᱡᱽ ᱠᱚ ᱥᱟᱶᱛᱮ ᱪᱮᱫ ᱞᱮᱠᱟ ᱵᱮᱣᱦᱟᱨ ᱦᱩᱭᱩᱜᱼᱟ, ᱟᱯᱮ ᱟᱰᱮᱯᱟᱥᱮ ᱨᱮᱱ ᱠᱚ ᱥᱟᱶᱛᱮ ᱪᱮᱫ ᱞᱮᱠᱟ ᱯᱮ ᱵᱮᱣᱦᱟᱨᱟ, ᱚᱱᱟ ᱠᱚ ᱵᱟᱵᱚᱫ ᱛᱮ ᱞᱟᱹᱭᱮᱫ ᱠᱟᱱ ᱛᱟᱦᱮᱱᱟ᱾ ᱟᱨ ᱵᱷᱟᱹᱜᱟᱱ ᱠᱚ ᱨᱮᱭᱟᱜ ᱚᱠᱟᱴᱟᱜ ᱩᱯᱫᱮᱥ ᱠᱟᱱᱟ, ᱚᱱᱟ ᱱᱚᱰᱮ ᱚᱞᱮᱫ ᱠᱟᱱᱟ᱾ ᱟᱨ ᱚᱱᱟ ᱥᱟᱶ ᱥᱟᱶ ᱛᱮᱜᱮ ᱟᱭᱢᱟ ᱞᱮᱠᱟᱱᱟᱜ ᱡᱤᱭᱚᱱ ᱨᱮᱭᱟᱜ ᱟᱭᱢᱟ ᱞᱮᱠᱟᱱᱟᱜ ᱚᱠᱟᱴᱟᱜ ᱟᱹᱰᱤ ᱡᱟᱹᱨᱩᱲᱟ, ᱟᱹᱰᱤ ᱫᱟᱢᱟᱱᱟᱜ ᱡᱤᱱᱤᱥᱮ ᱞᱟᱹᱭᱫᱟ, ᱚᱠᱟᱴᱟᱜ ᱫᱚ ᱯᱟᱥᱮᱡ ᱡᱟᱣᱜᱮ ᱞᱟᱜᱟᱛᱟᱨ ᱜᱮ ᱯᱟᱥᱮᱡ ᱵᱚᱱ ᱵᱮᱣᱦᱟᱨᱮᱫ ᱠᱟᱱ ᱚᱱᱠᱟᱱᱟᱜ ᱠᱟᱛᱷᱟ ᱱᱚᱰᱮ ᱞᱟᱹᱭᱮᱫ ᱠᱟᱱ ᱛᱟᱦᱮᱸ ᱠᱟᱱᱟ᱾ ᱱᱚᱣᱟ ᱫᱚ ᱵᱩᱨᱩ ᱪᱚᱴ ᱨᱮ ᱫᱩᱲᱩᱵ ᱠᱟᱛᱮ ᱟᱭᱢᱟ ᱦᱚᱲ, ᱜᱟᱫᱮᱞ ᱦᱚᱲ ᱠᱚ ᱩᱱᱤ ᱥᱟᱶᱨᱮ ᱢᱮᱱᱟᱜ ᱠᱚᱣᱟ ᱟᱨ ᱚᱸᱰᱮ ᱠᱷᱚᱡ ᱩᱱᱤ ᱫᱚ ᱯᱨᱚᱪᱟᱨᱮᱫ ᱠᱟᱱ ᱛᱟᱦᱮᱱᱟ᱾ ᱟᱫᱚ ᱢᱮᱱᱫᱟᱭ, ᱚᱠᱚᱭ ᱤᱧ ᱠᱚ ᱯᱟᱸᱡᱟᱭᱮᱫᱤᱧ ᱠᱟᱱ, ᱢᱮᱛᱟᱜ ᱢᱮ ᱚᱠᱚᱭ ᱢᱟᱹᱥᱤᱦᱤ ᱠᱟᱱᱟ ᱠᱚ, ᱥᱮ ᱢᱮᱛᱟᱜ ᱢᱮ ᱚᱠᱚᱭ ᱢᱤᱫᱴᱮᱡ ᱵᱷᱟᱜᱮ ᱡᱤᱭᱚᱱ ᱠᱷᱮᱢᱟᱣ ᱞᱟᱹᱜᱤᱫ ᱠᱩᱨᱩᱢᱩᱴᱩᱭᱮᱫ ᱠᱟᱱ, ᱩᱱᱠᱩ ᱞᱟᱹᱜᱤᱫ ᱛᱮ ᱯᱨᱚᱵᱷᱩ ᱡᱤᱥᱩ ᱢᱟᱹᱥᱤ ᱢᱮᱱᱫᱟᱭ ᱡᱮ ᱟᱢ ᱫᱚ, ᱟᱯᱮ ᱫᱚ ᱚᱠᱚᱭ ᱠᱟᱱᱟ ᱯᱮ? ᱤᱧ ᱨᱮᱱ ᱠᱟᱹᱴᱤᱡ ᱢᱟᱨᱥᱟᱞ ᱠᱟᱱᱟ ᱯᱮ᱾ ᱱᱚᱰᱮ ᱡᱩᱫᱤ ᱵᱚᱱ ᱧᱮᱞ ᱞᱮᱠᱷᱟᱡ 13 ᱠᱟᱹᱞᱤ ᱠᱷᱚᱡ 16 ᱠᱟᱹᱞᱤ ᱦᱟᱹᱵᱤᱡ, ᱱᱚᱰᱮ ᱵᱟᱨ ᱞᱮᱠᱟᱱᱟᱜ ᱟᱹᱰᱤ ᱫᱟᱲᱮᱭᱟᱱᱟᱜ, ᱟᱹᱰᱤ ᱫᱟᱲᱮ ᱨᱮᱱᱟᱜ ᱯᱨᱚᱵᱷᱩ ᱡᱤᱥᱩ ᱢᱟᱹᱥᱤ ᱢᱤᱫᱴᱮᱡ ᱛᱩᱞᱟᱹ ᱵᱟᱵᱚᱫ ᱛᱮ ᱨᱚᱲ ᱮᱫᱟᱭ᱾ ᱵᱟᱨ ᱞᱮᱠᱟᱱᱟᱜ ᱛᱩᱞᱟᱹ ᱵᱟᱵᱚᱫ ᱛᱮ ᱱᱚᱰᱮ ᱨᱚᱲ ᱮᱫᱟᱭ᱾ ᱦᱤᱱᱫᱤ ᱛᱮᱵᱚᱱ ᱢᱮᱱ ᱠᱮᱭᱟ ᱢᱟᱯᱚᱠ, ᱚᱠᱟᱴᱟᱜ ᱛᱮ ᱮᱢ ᱵᱩᱡᱷᱟᱹᱣ ᱧᱟᱢ ᱫᱟᱲᱮᱭᱟᱜᱼᱟ ᱡᱮ ᱦᱮᱸ, ᱱᱚᱣᱟ ᱫᱚ ᱤᱱᱟᱹᱜ ᱢᱟᱛᱨᱟ ᱨᱮ ᱦᱮᱱᱟᱜᱼᱟ, ᱥᱮ ᱱᱚᱣᱟ ᱫᱚ ᱦᱮᱸ, ᱱᱚᱣᱟ ᱨᱮᱭᱟᱜ ᱥᱟᱭᱤᱡᱽ ᱫᱚ ᱤᱱᱟᱹᱜ ᱠᱟᱱᱟ, ᱥᱮ ᱱᱚᱣᱟ ᱨᱮᱭᱟᱜ ᱵᱷᱟᱨ ᱛᱮᱫ ᱫᱚ ᱤᱱᱟᱹᱜ ᱠᱟᱱᱟ, 100 ᱜᱨᱟᱢ ᱠᱟᱱᱟ, ᱥᱮ 200 ᱜᱨᱟᱢ ᱠᱟᱱᱟ, ᱥᱮ ᱟᱫᱷᱟ ᱠᱤᱞᱳ ᱠᱟᱱᱟ, ᱥᱮ ᱵᱚᱱ ᱢᱮᱱᱟ ᱱᱚᱣᱟ ᱫᱚ ᱦᱮᱸ, ᱩᱱᱟᱹᱜ ᱦᱟᱹᱵᱤᱡ ᱧᱮᱞ ᱧᱟᱢᱚᱜ ᱠᱟᱱᱟ᱾ ᱯᱨᱚᱵᱷᱩ ᱡᱤᱥᱩ ᱢᱟᱹᱥᱤ ᱱᱚᱰᱮ ᱵᱟᱨ ᱞᱮᱠᱟᱱᱟᱜ ᱟᱹᱰᱤ ᱫᱟᱲᱮ ᱛᱮᱭᱟᱜ ᱚᱱᱠᱟᱱᱟᱜ ᱛᱩᱞᱟᱹ ᱵᱟᱵᱚᱫ ᱛᱮ ᱵᱮᱣᱦᱟᱨ ᱫᱟᱭ, ᱚᱱᱠᱟᱱᱟᱜ ᱛᱩᱞᱟᱹ ᱵᱟᱵᱚᱫ ᱛᱮ ᱨᱚᱲ ᱫᱟᱭ᱾ ᱟᱨ ᱚᱱᱟ ᱫᱚᱵᱚᱱ ᱢᱮᱱᱟ, ᱚᱱᱟ ᱫᱚᱵᱚᱱ ᱧᱮᱞ ᱫᱟᱲᱮᱭᱟᱜᱼᱟ, ᱯᱟᱹᱦᱤᱞ ᱛᱩᱞᱟᱹ ᱫᱚ ᱠᱟᱱᱟ ᱵᱩᱞᱩᱝ ᱟᱨ ᱫᱚᱥᱟᱨᱟᱜ ᱛᱩᱞᱟᱹ ᱫᱚ ᱠᱟᱱᱟ ᱢᱟᱨᱥᱟᱞ᱾ ᱵᱩᱞᱩᱝ ᱵᱟᱵᱚᱫ ᱛᱮ ᱚᱞ ᱠᱟᱱᱟ ᱡᱮ ᱵᱩᱞᱩᱝ ᱫᱚ ᱚᱠᱟ ᱴᱷᱮᱡ ᱛᱟᱦᱮᱱᱟ, ᱪᱮᱫ ᱨᱮ ᱢᱮᱥᱟᱞᱚᱜᱼᱟ, ᱚᱸᱰᱮ ᱫᱚ ᱢᱮᱥᱟᱞᱮᱱ ᱜᱮ, ᱜᱷᱩᱞᱟᱹᱣᱮᱱ ᱜᱮ, ᱚᱸᱰᱮ ᱫᱚ ᱞᱮᱣᱦᱟᱭᱮᱱ ᱜᱮ ᱚᱱᱟ ᱨᱮᱫᱚ᱾ ᱢᱮᱱᱠᱷᱟᱱ ᱢᱟᱨᱥᱟᱞ ᱵᱟᱵᱚᱫ ᱛᱮ ᱱᱚᱰᱮ ᱵᱚᱱ ᱧᱮᱞ ᱧᱟᱢ ᱮᱫᱟ ᱡᱮ ᱢᱟᱨᱥᱟᱞ ᱫᱚ ᱚᱱᱟ ᱫᱚ ᱦᱚᱲᱮ ᱩᱫᱩᱜ ᱠᱚᱣᱟ᱾ ᱢᱟᱨᱥᱟᱞ ᱫᱚ ᱡᱚᱛᱚ ᱦᱚᱲ ᱠᱚ ᱧᱮᱞ ᱧᱟᱢᱟ᱾ ᱵᱩᱞᱩᱝ ᱫᱚ ᱵᱷᱤᱛᱨᱤ ᱨᱮ ᱠᱟᱹᱢᱤᱭᱟ, ᱚᱠᱟᱴᱷᱮᱡ ᱛᱟᱦᱮᱱᱟ ᱵᱷᱤᱛᱨᱤ ᱨᱮ ᱚᱸᱰᱮ ᱠᱟᱹᱢᱤᱭᱟ, ᱢᱮᱱᱠᱷᱟᱱ ᱢᱟᱨᱥᱟᱞ ᱫᱚ ᱵᱟᱦᱨᱮ ᱨᱮ ᱠᱟᱹᱢᱤᱭᱟ᱾ ᱟᱨ ᱱᱚᱣᱟ ᱵᱟᱱᱟᱨ ᱛᱩᱞᱟᱹ, ᱵᱩᱞᱩᱝ ᱥᱮ ᱢᱟᱨᱥᱟᱞ, ᱱᱚᱣᱟ ᱵᱟᱱᱟᱨ ᱜᱮ ᱵᱷᱟᱹᱜᱤ ᱥᱚᱢᱵᱟᱫ ᱯᱟᱥᱱᱟᱣ ᱨᱮᱭᱟᱜ ᱚᱠᱟᱴᱟᱜ ᱯᱨᱚᱵᱷᱟᱣ ᱦᱮᱱᱟᱜᱼᱟ, ᱚᱱᱟ ᱦᱚᱛᱮ ᱛᱮ ᱚᱠᱟᱴᱟᱜ ᱩᱥᱠᱩᱨ ᱧᱟᱢᱚᱜᱼᱟ, ᱚᱱᱟ ᱦᱚᱛᱮ ᱛᱮ ᱪᱮᱫ ᱪᱮᱫ ᱠᱚ ᱦᱚᱲᱟᱜ ᱡᱤᱭᱚᱱ ᱨᱮ ᱦᱩᱭᱩᱜᱼᱟ, ᱚᱱᱟ ᱨᱮᱭᱟᱜ ᱯᱨᱚᱵᱷᱟᱣ ᱚᱠᱟᱴᱟᱜ ᱦᱮᱱᱟᱜᱼᱟ, ᱚᱱᱟ ᱵᱟᱵᱚᱫ ᱛᱮ ᱞᱟᱹᱭ ᱞᱟᱹᱜᱤᱫ ᱱᱚᱣᱟ ᱛᱩᱞᱟᱹ ᱨᱮᱭᱟᱜ ᱫᱚ ᱯᱨᱚᱵᱷᱩ ᱡᱤᱥᱩ ᱢᱟᱹᱥᱤ ᱜᱟᱞᱢᱟᱨᱟᱣᱮᱫ ᱠᱟᱱᱟ᱾ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ, ᱡᱚᱦᱚᱱ ᱚᱞ ᱟᱠᱟᱫ ᱵᱷᱟᱹᱜᱤ ᱥᱚᱢᱵᱟᱫ, ᱚᱱᱟ 8 ᱦᱟᱹᱴᱤᱧ ᱨᱮᱭᱟᱜ 12 ᱠᱟᱹᱞᱤ ᱨᱮ, ᱵᱷᱟᱹᱜᱤ ᱥᱚᱢᱵᱟᱫ, ᱚᱱᱟ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ, ᱚᱱᱟ 8 ᱦᱟᱹᱴᱤᱧ ᱨᱮᱭᱟᱜ 12 ᱠᱟᱹᱞᱤ ᱨᱮ ᱱᱚᱝᱠᱟ ᱚᱞ ᱫᱟᱭ, ᱟᱫᱚ ᱡᱤᱥᱩ ᱟᱨᱦᱚᱸᱭ ᱜᱟᱞᱢᱟᱨᱟᱣᱟᱫ ᱠᱚᱣᱟ, ᱢᱮᱛᱟᱫ ᱠᱚᱣᱟᱭ, "ᱤᱧ ᱜᱮ ᱫᱷᱟᱹᱨᱛᱤ ᱨᱮᱭᱟᱜ ᱢᱟᱨᱥᱟᱞ᱾ ᱤᱧ ᱯᱟᱸᱡᱟᱭᱤᱡ ᱫᱚ ᱧᱩᱛ ᱨᱮ ᱵᱟᱝ ᱜᱮᱭᱮ ᱫᱟᱬᱟᱱᱟ, ᱵᱤᱪᱠᱚᱢ ᱡᱤᱭᱚᱱ ᱨᱮᱭᱟᱜ ᱢᱟᱨᱥᱟᱞ ᱛᱟᱦᱮᱱ ᱛᱟᱭᱟ᱾" ᱱᱚᱰᱮ ᱯᱨᱚᱵᱷᱩ ᱡᱤᱥᱩ ᱢᱟᱹᱥᱤ ᱟᱡ ᱛᱮᱫ ᱜᱮ ᱢᱮᱱ ᱞᱮᱫᱟ᱾ ᱟᱭᱢᱟ ᱱᱚᱰᱮ ᱥᱤᱠᱷᱱᱟᱹᱛ ᱨᱮᱭᱟᱜ ᱠᱟᱛᱷᱟ ᱦᱮᱱᱟᱜᱼᱟ, ᱢᱮᱱᱠᱷᱟᱱ ᱟᱵᱚ ᱫᱚᱵᱚᱱ ᱧᱮᱞ ᱮᱫᱟ ᱮᱛᱚᱦᱚᱵ ᱨᱮ ᱯᱨᱚᱵᱷᱩ ᱡᱤᱥᱩ ᱢᱟᱹᱥᱤ ᱜᱮ ᱟᱡ ᱛᱮᱫ ᱜᱮ ᱢᱮᱱᱫᱟ ᱡᱮ ᱡᱚᱛᱚ ᱠᱷᱚᱡ ᱯᱟᱹᱦᱤᱞ ᱨᱮ ᱚᱱᱟ ᱯᱟᱹᱦᱤᱞ ᱡᱳᱛᱤ ᱫᱚ, ᱯᱟᱹᱦᱤᱞ ᱢᱟᱨᱥᱟᱞ ᱫᱚ ᱚᱠᱚᱭ ᱠᱟᱱᱟᱭ? ᱤᱧ ᱠᱟᱱ ᱜᱤᱭᱟᱹᱧ᱾ ᱤᱧ ᱠᱟᱹᱱᱟᱹᱧ ᱢᱟᱨᱥᱟᱞ ᱛᱮᱫ ᱫᱚ᱾ ᱤᱱᱟᱹ ᱠᱟᱛᱮ 9 ᱦᱟᱹᱴᱤᱧ ᱨᱮᱭᱟᱜ 5 ᱠᱟᱹᱞᱤ ᱨᱮᱵᱚᱱ ᱧᱮᱞ ᱞᱮᱠᱷᱟᱡ, ᱵᱷᱟᱜᱮ ᱥᱚᱢᱵᱟᱫ, ᱡᱚᱦᱚᱱᱮ ᱚᱞ ᱟᱠᱟᱫ ᱵᱷᱟᱜᱮ ᱥᱚᱢᱵᱟᱫ, ᱚᱱᱟ 9 ᱦᱟᱹᱴᱤᱧ ᱨᱮᱭᱟᱜ 5 ᱠᱟᱹᱞᱤ ᱨᱮ ᱚᱸᱰᱮ ᱚᱞ ᱠᱟᱱᱟ, "ᱫᱷᱟᱹᱨᱛᱤ ᱨᱮ ᱢᱤᱱᱟᱹᱧ ᱨᱮ ᱫᱷᱟᱹᱨᱛᱤ ᱨᱮᱭᱟᱜ ᱢᱟᱨᱥᱟᱞ ᱠᱟᱹᱱᱟᱹᱧ᱾" ᱛᱤᱱ ᱦᱟᱹᱵᱤᱡ ᱯᱨᱚᱵᱷᱩ ᱡᱤᱥᱩ ᱢᱟᱹᱥᱤ ᱫᱷᱟᱹᱨᱛᱤ ᱨᱮ ᱢᱮᱱᱟᱭᱟ, ᱩᱱ ᱦᱟᱹᱵᱤᱡ ᱞᱟᱹᱜᱤᱫ ᱩᱱᱤ ᱫᱚ ᱢᱮᱱ ᱠᱮᱫᱟᱭ, "ᱛᱤᱱ ᱦᱟᱹᱵᱤᱡ ᱫᱷᱟᱹᱨᱛᱤ ᱨᱮ ᱢᱤᱱᱟᱹᱧᱟ, ᱩᱱ ᱦᱟᱹᱵᱤᱡ ᱫᱚ ᱢᱟᱨᱥᱟᱞ ᱫᱚ ᱤᱧ ᱠᱟᱹᱱᱟᱹᱧ᱾" ᱤᱱᱟᱹ ᱠᱟᱛᱮ ᱱᱚᱰᱮ ᱵᱚᱱ ᱯᱟᱲᱦᱟᱣᱮᱫ ᱠᱟᱱ ᱯᱨᱚᱵᱷᱩ ᱡᱤᱥᱩ ᱢᱟᱹᱥᱤ ᱱᱚᱣᱟ ᱞᱟᱹᱭ ᱠᱟᱛᱮ ᱡᱮ ᱯᱟᱹᱦᱤᱞ ᱡᱚᱛᱤ ᱫᱚ, ᱯᱟᱹᱦᱤᱞ ᱢᱟᱨᱥᱟᱞ ᱫᱚ ᱤᱧ ᱠᱟᱹᱱᱟᱹᱧ, ᱛᱟᱭᱚᱢ ᱛᱮ ᱯᱨᱚᱵᱷᱩ ᱫᱚ ᱪᱮᱫ ᱢᱮᱱᱫᱟᱭ? ᱡᱮ ᱱᱤᱛᱚᱜ ᱫᱚ ᱟᱯᱮ ᱠᱟᱱᱟ ᱯᱮ᱾ ᱯᱨᱚᱵᱷᱩ ᱡᱤᱥᱩ ᱢᱟᱹᱥᱤ ᱫᱚ ᱱᱚᱣᱟ ᱵᱩᱞᱩᱝ ᱟᱨ ᱢᱟᱨᱥᱟᱞ, ᱱᱚᱣᱟ ᱵᱟᱱᱟᱨ ᱞᱮᱠᱟᱛᱮ ᱪᱮᱫᱟᱜ ᱟᱵᱚ ᱫᱚ ᱧᱩᱢ ᱠᱮᱫ ᱵᱚᱱᱟ? ᱱᱚᱣᱟ ᱤᱭᱟᱹᱛᱮ ᱯᱨᱚᱵᱷᱩ ᱡᱤᱥᱩ ᱢᱟᱹᱥᱤ ᱫᱚ ᱵᱩᱞᱩᱝ ᱟᱨ ᱢᱟᱨᱥᱟᱞ ᱢᱮᱛᱟᱣ ᱵᱚᱱ ᱠᱟᱱᱟ, ᱡᱮᱢᱚᱱ ᱟᱵᱚ ᱵᱚᱱ ᱵᱟᱰᱟᱭ ᱡᱮ ᱱᱚᱣᱟ ᱫᱷᱟᱹᱨᱛᱤ ᱨᱮ ᱢᱤᱫᱴᱮᱡ ᱵᱤᱥᱣᱟᱹᱥᱤ ᱦᱩᱭ ᱠᱟᱛᱮ, ᱤᱥᱥᱚᱨ ᱵᱟᱰᱟᱭ ᱦᱚᱲ ᱦᱩᱭ ᱠᱟᱛᱮ, ᱢᱤᱫᱴᱮᱡ ᱵᱷᱟᱹᱜᱤ ᱟᱱᱟᱜ, ᱢᱤᱫᱴᱮᱡ ᱵᱷᱟᱹᱜᱤ ᱦᱚᱲ ᱦᱩᱭ ᱠᱟᱛᱮ ᱟᱵᱚ ᱴᱷᱮᱡ ᱢᱤᱫᱴᱮᱡ ᱟᱹᱰᱤ ᱫᱟᱢ ᱟᱱᱟᱜ ᱠᱟᱹᱢᱤ ᱤᱥᱥᱚᱨᱮ ᱡᱤᱢᱟᱹᱣ ᱟᱠᱟᱫ ᱵᱚᱱᱟᱭ᱾ ᱟᱨ ᱚᱱᱟ ᱠᱟᱹᱢᱤ ᱫᱚ ᱟᱹᱰᱤ ᱫᱟᱢ ᱟᱱᱟᱜ ᱠᱟᱹᱢᱤ ᱠᱟᱱᱟ, ᱟᱹᱰᱤ ᱵᱤᱥᱮᱥ ᱠᱟᱹᱢᱤ ᱠᱟᱱᱟ᱾ ᱟᱨ ᱚᱱᱟ ᱠᱟᱹᱢᱤ ᱫᱚ ᱟᱵᱚ ᱫᱚ ᱪᱤᱠᱟ ᱦᱩᱭᱩᱜ ᱛᱟᱢᱟ, ᱪᱤᱠᱟ ᱦᱩᱭᱩᱜ ᱛᱟᱵᱚᱱᱟ? ᱮᱱᱛᱮ ᱚᱱᱟ ᱪᱤᱠᱟ ᱠᱟᱛᱮ ᱜᱮ ᱟᱵᱚ ᱫᱚ ᱤᱥᱥᱚᱨ ᱵᱚᱱ ᱥᱟᱨᱦᱟᱣ ᱵᱚᱱ ᱮᱢ ᱫᱟᱲᱮᱣᱟᱭᱟ᱾ ᱤᱥᱥᱚᱨᱟᱜ ᱴᱷᱚᱱᱚᱠ ᱚᱱᱟ ᱛᱮᱜᱮ ᱦᱩᱭ ᱫᱟᱲᱮᱭᱟᱜᱼᱟ᱾ ᱟᱫᱚ ᱛᱤᱨᱮ ᱱᱚᱣᱟ ᱢᱟᱨᱥᱟᱞ ᱵᱟᱵᱚᱫ ᱛᱮᱵᱚᱱ ᱯᱟᱲᱦᱟᱜ ᱠᱟᱱ ᱠᱷᱟᱡ, ᱵᱩᱞᱩᱝ ᱵᱟᱵᱚᱫ ᱛᱮᱫᱚ ᱩᱱᱟᱹᱜ ᱫᱚ ᱛᱮᱦᱮᱧ ᱵᱟᱵᱚᱱ ᱧᱮᱞ ᱮᱫᱟ, ᱢᱮᱱᱠᱷᱟᱱ ᱢᱟᱨᱥᱟᱞ ᱵᱟᱵᱚᱫ ᱛᱮ ᱱᱚᱰᱮ ᱵᱚᱱ ᱧᱮᱞ ᱞᱮᱠᱷᱟᱡ ᱯᱮᱭᱟ ᱡᱤᱱᱤᱥ ᱱᱚᱰᱮ ᱵᱚᱱ ᱟᱴᱠᱟᱨ ᱫᱟᱲᱮᱭᱟᱜᱼᱟ᱾ ᱪᱮᱫ ᱞᱮᱠᱟᱛᱮ ᱤᱥᱥᱚᱨᱟᱜ ᱴᱷᱚᱱᱚᱠ ᱦᱩᱭᱩᱜᱼᱟ, ᱪᱮᱫ ᱞᱮᱠᱟᱛᱮ ᱤᱥᱥᱚᱨ ᱟᱵᱚ ᱢᱮᱛᱟᱵᱚᱱ ᱠᱟᱱᱟ ᱡᱮ ᱯᱨᱚᱵᱷᱩᱭ ᱟᱵᱚ ᱢᱮᱛᱟᱵᱚᱱ ᱠᱟᱱᱟ, "ᱟᱯᱮ ᱫᱚ ᱤᱧ ᱨᱮᱱ ᱢᱟᱨᱥᱟᱞ ᱠᱟᱱᱟ ᱯᱮ, ᱤᱧ ᱨᱮᱱ ᱠᱟᱹᱴᱤᱡ ᱢᱟᱨᱥᱟᱞ᱾" ᱱᱚᱣᱟ ᱢᱟᱨᱥᱟᱞ ᱨᱮᱭᱟᱜ ᱫᱟᱲᱮ ᱛᱮᱫ ᱫᱚ ᱪᱮᱫ ᱠᱟᱱᱟ? ᱡᱩᱫᱤ ᱵᱚᱱ ᱧᱮᱞ ᱞᱮᱠᱷᱟᱡ 14 ᱠᱟᱹᱞᱤ ᱨᱮᱭᱟᱜ ᱯᱟᱹᱦᱤᱞ ᱦᱤᱥᱥᱟᱹ ᱨᱮ ᱚᱸᱰᱮ ᱚᱞ ᱠᱟᱱᱟ, "ᱟᱯᱮ ᱫᱚ ᱫᱷᱟᱹᱨᱛᱤ ᱨᱮᱭᱟᱜ ᱢᱟᱨᱥᱟᱞ ᱠᱟᱱᱟ ᱯᱮ᱾" ᱫᱷᱟᱹᱨᱛᱤ ᱨᱮᱭᱟᱜ ᱢᱟᱨᱥᱟᱞ ᱪᱮᱫ ᱞᱮᱠᱟᱱᱟᱜ ᱢᱟᱨᱥᱟᱞ ᱠᱟᱱᱟ? ᱢᱟᱨᱥᱟᱞ ᱫᱚ ᱢᱤᱫᱴᱮᱡ ᱵᱷᱳᱣᱛᱤᱠ ᱨᱩᱯ ᱛᱮ ᱚᱱᱟᱢ ᱥᱟᱵ ᱡᱚᱴᱮᱫ ᱧᱟᱢ ᱫᱟᱲᱮᱭᱟᱜ ᱚᱱᱠᱟᱱ ᱡᱤᱱᱤᱥ ᱫᱚ ᱵᱟᱝ ᱠᱟᱱᱟ᱾ ᱪᱮᱫ ᱞᱮᱠᱟ ᱵᱩᱞᱩᱝ ᱫᱚᱢ ᱡᱚᱴᱮᱫ ᱠᱟᱛᱮᱢ ᱟᱴᱠᱟᱨ ᱫᱟᱲᱮᱭᱟᱜᱼᱟ ᱡᱮ ᱦᱮᱸ, ᱱᱚᱣᱟ ᱫᱚ ᱵᱩᱞᱩᱝ ᱠᱟᱱᱟ᱾ ᱢᱮᱱᱠᱷᱟᱱ ᱢᱟᱨᱥᱟᱞ ᱨᱮᱭᱟᱜ ᱚᱠᱟᱴᱟᱜ ᱠᱟᱹᱢᱤ ᱠᱟᱱᱟ, ᱢᱟᱨᱥᱟᱞ ᱚᱠᱟᱴᱟᱜ ᱛᱮ ᱦᱩᱭᱩᱜ ᱠᱟᱱᱟ, ᱢᱟᱨᱥᱟᱞ ᱫᱚ, ᱦᱮᱸ, ᱵᱟᱞᱵ ᱯᱟᱥᱮ ᱵᱚᱱ ᱡᱚᱴᱮᱫ ᱫᱟᱲᱮᱭᱟᱜᱼᱟ, ᱢᱮᱱᱠᱷᱟᱱ ᱚᱠᱟᱴᱟᱜ ᱢᱟᱨᱥᱟᱞ ᱵᱟᱵᱚᱫ ᱛᱮ ᱪᱮᱫ ᱛᱮ ᱢᱟᱨᱥᱟᱞ ᱚᱠᱟᱴᱟᱜ ᱦᱮᱱᱟᱜ, ᱚᱱᱟ ᱫᱚ ᱵᱚᱱ ᱧᱮᱞ ᱠᱮᱭᱟ ᱡᱮ ᱚᱱᱟ ᱢᱟᱨᱥᱟᱞ ᱫᱚ ᱵᱟᱵᱚᱱ ᱥᱟᱵ ᱫᱟᱲᱮᱭᱟᱜᱼᱟ, ᱵᱷᱳᱛᱤᱠ ᱨᱩᱯ ᱛᱮᱫᱚ ᱵᱟᱵᱚᱱ ᱥᱟᱵ ᱫᱟᱲᱮᱭᱟᱜᱼᱟ᱾ ᱢᱮᱱᱠᱷᱟᱱ ᱱᱚᱣᱟ ᱨᱮᱭᱟᱜ ᱫᱟᱲᱮ ᱛᱮᱫ ᱪᱮᱫ ᱠᱟᱱᱟ? ᱢᱟᱨᱥᱟᱞ ᱫᱚ ᱧᱩᱛ ᱨᱮ ᱡᱤᱛᱟᱹᱣ ᱮ ᱧᱟᱢ ᱫᱟᱲᱮᱭᱟᱜᱼᱟ᱾ ᱢᱮᱛᱟᱜ ᱢᱮ, ᱧᱩᱛ ᱮ ᱦᱟᱨᱟᱣ ᱫᱟᱲᱮᱣᱟᱭᱟ᱾ ᱡᱟᱦᱟᱸ ᱴᱷᱮᱡ ᱜᱮ ᱛᱷᱚᱲᱟ ᱜᱟᱱ ᱦᱚᱸ ᱢᱟᱨᱥᱟᱞ ᱛᱟᱦᱮᱱ ᱠᱷᱟᱡ, ᱚᱱᱟ ᱚᱸᱰᱮᱱᱟᱜ ᱚᱠᱟᱴᱟᱜ ᱧᱩᱛ ᱦᱮᱱᱟᱜ, ᱚᱸᱰᱮ ᱫᱚ ᱪᱟᱵᱟ ᱩᱛᱟᱹᱨᱚᱜᱼᱟ᱾ ᱱᱚᱣᱟ ᱡᱤᱱᱤᱥ ᱵᱚᱱ ᱵᱟᱰᱟᱭᱟ᱾ ᱮᱱᱛᱮ ᱱᱚᱣᱟ ᱨᱮᱫᱚ ᱩᱱᱟᱹᱜ ᱜᱮ ᱫᱟᱲᱮ ᱛᱟᱦᱮᱱᱟ ᱡᱮ ᱡᱟᱣ ᱞᱟᱹᱜᱤᱫ ᱜᱮ ᱚᱱᱟ ᱚᱠᱟᱴᱟᱜ ᱧᱩᱛ ᱦᱮᱱᱟᱜᱼᱟ, ᱚᱱᱟ ᱧᱩᱛ ᱫᱚ ᱚᱪᱚᱜ ᱜᱤᱰᱤ ᱫᱟᱲᱮᱭᱟᱜᱼᱟ᱾ ᱥᱮᱨᱮᱧ ᱠᱚ ᱨᱮᱭᱟᱜ ᱯᱩᱛᱷᱤ, ᱚᱱᱟ 119 ᱦᱟᱹᱴᱤᱧ ᱨᱮ ᱵᱚᱱ ᱯᱟᱲᱦᱟᱣ ᱞᱮᱠᱷᱟᱡ, ᱥᱮᱨᱮᱧ ᱠᱚ ᱨᱮᱭᱟᱜ ᱯᱩᱛᱷᱤ 119 ᱦᱟᱹᱴᱤᱧ ᱟᱨ ᱚᱱᱟ ᱨᱮᱭᱟᱜ 130 ᱠᱟᱹᱞᱤ ᱨᱮ ᱱᱚᱝᱠᱟ ᱚᱞ ᱠᱟᱱᱟ, ᱟᱢᱟᱜ ᱠᱟᱛᱷᱟ ᱠᱚ ᱨᱮᱭᱟᱜ ᱠᱷᱩᱞᱟᱹᱣ ᱫᱚ ᱢᱟᱢᱟᱨᱥᱟᱞᱟ᱾ ᱠᱷᱟᱴᱚ ᱵᱩᱫᱟᱱ ᱠᱚ ᱵᱩᱡᱮ ᱮᱢᱟ ᱠᱚ ᱠᱟᱱᱟ᱾ ᱪᱮᱫ ᱤᱥᱥᱚᱨᱟᱜ ᱠᱟᱛᱷᱟ ᱚᱠᱟᱴᱟᱜ ᱠᱟᱱᱟ, ᱚᱱᱟ ᱠᱟᱛᱷᱟ ᱠᱚᱫᱚ ᱛᱤᱨᱮ ᱠᱷᱩᱞᱟᱹᱜ ᱠᱟᱱᱟ, ᱛᱤᱨᱮ ᱚᱱᱟ ᱵᱚᱱ ᱵᱟᱰᱟᱭ ᱧᱟᱢ ᱮᱫᱟ, ᱛᱤᱨᱮ ᱚᱱᱟ ᱨᱮᱭᱟᱜ ᱡᱟᱦᱟᱸᱭ ᱡᱩᱫᱤ ᱠᱚ ᱞᱟᱹᱭ ᱟᱵᱚᱱ ᱠᱟᱱ ᱠᱷᱟᱡ, ᱚᱱᱟ ᱠᱟᱛᱷᱟ ᱦᱚᱛᱮ ᱛᱮ ᱢᱚᱱᱮ ᱚᱱᱛᱚᱨ ᱨᱮ ᱢᱟᱨᱥᱟᱞ ᱵᱚᱞᱚᱜ ᱠᱟᱱᱟ᱾ ᱤᱥᱚᱨᱟᱜ ᱠᱟᱛᱷᱟ ᱛᱤᱨᱮ ᱡᱟᱦᱟᱸᱭ ᱠᱚ ᱞᱟᱹᱭ ᱠᱟᱛᱮ ᱚᱱᱟ ᱨᱮᱭᱟᱜ ᱵᱤᱥᱞᱮᱥᱚᱱ ᱫᱟᱠᱚ, ᱚᱱᱟ ᱨᱮᱭᱟᱜ ᱵᱮᱠᱠᱷᱟ ᱠᱚ ᱮᱢᱚᱜ ᱠᱟᱱ ᱠᱷᱟᱡ, ᱚᱱᱟᱛᱮ ᱵᱟᱰᱟᱭ ᱧᱟᱢᱚᱜ ᱠᱟᱱᱟ, ᱳ, ᱤᱥᱚᱨ ᱫᱚ ᱱᱚᱝᱠᱟᱱᱤᱡ ᱠᱟᱱᱟᱭ, ᱳ, ᱤᱥᱚᱨ ᱫᱚ ᱱᱚᱣᱟ ᱢᱮᱱ ᱡᱚᱝ ᱮ ᱢᱮᱱᱮᱫ ᱠᱟᱱ ᱛᱟᱦᱮᱱᱟ, ᱳ, ᱤᱥᱚᱨ ᱫᱚ ᱱᱚᱣᱟ ᱥᱟᱱᱟᱭᱮᱫᱮ ᱠᱟᱱᱟ ᱤᱧᱟᱹᱜ ᱢᱚᱱᱮ ᱚᱱᱛᱚᱨ ᱞᱟᱹᱜᱤᱫ, ᱤᱧᱟᱹᱜ ᱡᱤᱭᱚᱱ ᱞᱟᱹᱜᱤᱫ᱾ ᱟᱢᱟᱜ ᱠᱟᱛᱷᱟ ᱠᱚ ᱨᱮᱭᱟᱜ ᱠᱷᱩᱞᱟᱹᱣ ᱫᱚ ᱢᱟᱢᱟᱨᱥᱟᱞᱟ᱾ ᱟᱨ ᱵᱩᱫᱟᱱ ᱠᱚ ᱵᱩᱡᱮ ᱮᱢᱟ ᱠᱚ ᱠᱟᱱᱟ᱾ ᱵᱩᱫᱟᱱ ᱫᱚ ᱩᱱᱠᱩ ᱠᱟᱱᱟ ᱠᱚ, ᱚᱠᱚᱭ ᱫᱚ ᱡᱟᱦᱟᱱ ᱡᱤᱱᱤᱥ ᱪᱮᱫ ᱞᱟᱹᱜᱤᱫ ᱟᱨ ᱤᱥᱚᱨᱟᱜ ᱦᱩᱠᱩᱢ ᱵᱟᱛᱟᱣ ᱞᱟᱹᱜᱤᱫ ᱚᱠᱚᱭ ᱫᱚᱠᱚ ᱞᱟᱦᱟ ᱞᱟᱦᱟᱜᱼᱟ᱾ ᱤᱱᱟᱹ ᱢᱚᱛᱚ ᱫᱚ ᱵᱟᱝ, ᱢᱮᱱᱠᱷᱟᱱ ᱟᱨᱦᱚᱸ ᱵᱚᱱ ᱧᱮᱞ ᱞᱮᱠᱷᱟᱡ, ᱥᱮᱨᱮᱧ ᱠᱚ ᱨᱮᱭᱟᱜ ᱯᱩᱛᱷᱤ, ᱚᱱᱟ 119 ᱦᱟᱹᱴᱤᱧ ᱨᱮᱭᱟᱜ 105 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱦᱚᱸ ᱚᱞ ᱠᱟᱱᱟ, "ᱟᱢᱟᱜ ᱠᱟᱛᱷᱟ ᱫᱚ ᱤᱧᱟᱜ ᱡᱟᱸᱜᱟ ᱞᱟᱹᱜᱤᱫ ᱫᱤᱣᱦᱟᱹ ᱠᱟᱱᱟ ᱟᱨ ᱤᱧᱟᱜ ᱦᱚᱨ ᱞᱟᱹᱜᱤᱫ ᱢᱟᱨᱥᱟᱞ ᱜᱮ᱾" ᱡᱟᱸᱜᱟ ᱞᱟᱹᱜᱤᱫ ᱫᱤᱣᱦᱟᱹ ᱟᱨ ᱦᱚᱨ ᱞᱟᱹᱜᱤᱫ ᱛᱮ ᱢᱟᱨᱥᱟᱞ ᱜᱮ᱾ ᱟᱭᱢᱟ ᱡᱤᱱᱤᱥ ᱵᱚᱱ ᱨᱚᱲ ᱠᱮᱭᱟ ᱡᱮ ᱧᱩᱛ ᱨᱮᱫᱚ ᱯᱟᱥᱮᱡ ᱵᱮᱼᱢᱟᱨᱥᱟᱞ ᱛᱮᱫᱚ ᱚᱦᱚ ᱜᱮᱵᱚᱱ ᱫᱟᱬᱟ ᱵᱟᱲᱟ ᱫᱟᱲᱮᱭᱟᱜᱼᱟ᱾ ᱟᱨ ᱚᱠᱟᱛᱮ ᱪᱟᱞᱟᱜ ᱦᱩᱭᱩᱜᱼᱟ, ᱚᱱᱟ ᱦᱚᱸ ᱵᱟᱝ ᱵᱟᱰᱟᱭ ᱧᱟᱢᱚᱜᱼᱟ᱾ ᱚᱠᱟᱴᱟᱜ ᱰᱟᱭᱨᱮᱠᱥᱚᱱ ᱛᱮ ᱪᱟᱞᱟᱜ ᱦᱩᱭᱩᱜᱼᱟ, ᱚᱠᱟ ᱥᱮᱫ ᱪᱟᱞᱟᱜ ᱦᱩᱭᱩᱜᱼᱟ, ᱚᱱᱟ ᱦᱚᱸ ᱵᱟᱝ ᱵᱟᱰᱟᱭ ᱧᱟᱢᱚᱜᱼᱟ᱾ ᱥᱤᱫᱷᱟᱹ ᱥᱤᱫᱷᱟᱹ ᱚᱞ ᱠᱟᱱᱟ ᱱᱚᱰᱮ, ᱟᱢᱟᱜ ᱠᱟᱛᱷᱟ ᱫᱚ ᱪᱮᱫ ᱠᱟᱱᱟ? ᱢᱟᱨᱥᱟᱞ ᱠᱟᱱᱟ᱾ ᱟᱨ ᱚᱱᱟ ᱢᱟᱨᱥᱟᱞ ᱫᱚ ᱟᱹᱰᱤ ᱫᱟᱢᱟᱱᱟᱜ ᱠᱟᱱᱟ᱾ ᱮᱠᱮᱱ ᱤᱱᱟᱹ ᱢᱚᱛᱚ ᱫᱚ ᱵᱟᱝ, ᱮᱠᱮᱱ ᱱᱚᱣᱟ ᱢᱟᱨᱥᱟᱞ ᱨᱮᱭᱟᱜ, ᱱᱚᱣᱟ ᱢᱟᱨᱥᱟᱞ ᱚᱠᱟᱴᱟᱜ ᱧᱩᱛᱮ ᱡᱤᱛᱟᱹᱣ ᱫᱟᱲᱮᱭᱟᱜ ᱠᱟᱱᱟ, ᱤᱱᱟᱹ ᱢᱚᱛᱚ ᱫᱚ ᱵᱟᱝ, ᱢᱮᱱᱠᱷᱟᱱ ᱱᱚᱣᱟ ᱢᱟᱨᱥᱟᱞ ᱫᱚ ᱚᱠᱟᱴᱟᱜ ᱜᱩᱡᱩᱜ ᱫᱚᱥᱟ ᱠᱟᱱᱟ, ᱚᱱᱟ ᱦᱚᱸ ᱯᱷᱮᱨᱟᱣ ᱫᱟᱲᱮᱭᱟᱜᱼᱟ, ᱚᱱᱟ ᱦᱚᱸ ᱵᱚᱫᱚᱞᱮᱫ ᱠᱟᱱᱟ᱾ ᱡᱩᱫᱤ ᱵᱚᱱ ᱧᱮᱞ ᱞᱮᱠᱷᱟᱡ, ᱤᱥᱚᱨᱟᱜ ᱠᱟᱛᱷᱟ ᱨᱮᱵᱚᱱ ᱯᱟᱲᱦᱟᱣ ᱞᱮᱠᱷᱟᱡ, ᱱᱚᱰᱮ ᱵᱟᱰᱟᱭ ᱧᱟᱢᱚᱜ ᱠᱟᱱᱟ, ᱚᱠᱟᱴᱟᱜ ᱚᱱᱩᱜᱨᱚᱦ ᱨᱮᱭᱟᱜ ᱥᱩᱥᱚᱢᱟᱪᱟᱨ ᱠᱟᱱᱟ, ᱚᱱᱟ ᱚᱠᱟᱴᱟᱜ ᱫᱚ ᱫᱟᱭᱟ ᱪᱮᱛᱟᱱ ᱫᱟᱭᱟ ᱨᱮᱭᱟᱜ ᱵᱷᱟᱹᱜᱤ ᱥᱚᱢᱵᱟᱫ ᱠᱟᱱᱟ, ᱚᱱᱟ ᱥᱚᱢᱵᱟᱫ ᱫᱚ ᱢᱤᱫᱴᱮᱡ ᱜᱚᱡ ᱦᱚᱲᱮ ᱡᱤᱣᱮᱫ ᱵᱮᱨᱮᱫ ᱫᱟᱲᱮᱭᱟᱜᱼᱟ᱾ ᱢᱮᱛᱟᱜ ᱢᱮ, ᱢᱤᱫᱴᱮᱡ ᱜᱚᱡ ᱠᱟᱱ ᱡᱤᱣᱤ, ᱢᱤᱫᱴᱮᱡ ᱜᱚᱡ ᱠᱟᱱ ᱡᱤᱣ ᱨᱮᱦᱚᱸ ᱩᱱᱤ ᱫᱚ ᱡᱤᱭᱚᱱᱮ ᱟᱹᱜᱩ ᱫᱟᱲᱮᱭᱟᱜᱼᱟ᱾ ᱡᱟᱦᱟᱸᱭᱟᱜ ᱢᱚᱱᱮ ᱚᱱᱛᱚᱨ ᱨᱮ, ᱡᱟᱦᱟᱸᱭᱟᱜ ᱡᱤᱭᱚᱱ ᱨᱮᱜᱮ ᱤᱥᱚᱨᱟᱜ ᱠᱟᱛᱷᱟ ᱦᱮᱡ ᱞᱮᱱᱠᱷᱟᱡ, ᱚᱸᱰᱮ ᱥᱮᱴᱮᱨ ᱞᱮᱱᱠᱷᱟᱡ, ᱢᱚᱱᱮ ᱚᱱᱛᱚᱨ ᱨᱮ ᱤᱥᱚᱨᱟᱜ ᱠᱟᱛᱷᱟ ᱵᱚᱞᱚ ᱞᱮᱱᱠᱷᱟᱡ, ᱚᱸᱰᱮ ᱫᱚᱵᱚᱱ ᱟᱴᱠᱟᱨ ᱫᱟᱲᱮᱭᱟᱜᱼᱟ ᱡᱮ ᱩᱱᱤᱭᱟᱜ ᱢᱚᱱᱮ ᱚᱱᱛᱚᱨ ᱨᱮ, ᱩᱱᱤᱭᱟᱜ ᱦᱨᱤᱫᱚᱭ ᱨᱮ ᱡᱟᱦᱟᱸ ᱞᱮᱠᱟᱱᱟᱜ ᱜᱮ ᱧᱩᱛᱟᱜ ᱦᱮᱱᱟᱜᱼᱟ, ᱚᱱᱟ ᱧᱩᱛ ᱠᱚᱫᱚ ᱪᱟᱵᱟ ᱩᱛᱟᱹᱨᱚᱜᱼᱟ᱾ ᱚᱱᱠᱟ ᱞᱮᱠᱟᱛᱮ ᱵᱟᱰᱟᱭᱚᱜ ᱠᱟᱱᱟ ᱡᱮ ᱱᱚᱣᱟ ᱢᱟᱨᱥᱟᱞ ᱨᱮᱭᱟᱜ ᱫᱟᱲᱮ ᱫᱚ ᱪᱮᱫ ᱞᱮᱠᱟᱱᱟᱜ ᱠᱟᱱᱟ᱾ ᱮᱠᱮᱱ ᱫᱟᱲᱮ ᱢᱚᱛᱚ ᱵᱟᱝ, ᱫᱚᱥᱟᱨᱟᱜ ᱠᱟᱛᱷᱟ ᱵᱚᱱ ᱧᱮᱞᱟ, ᱱᱚᱣᱟ ᱢᱟᱨᱥᱟᱞ ᱨᱮᱭᱟᱜ ᱡᱟᱭᱜᱟ ᱪᱮᱫ ᱠᱟᱱᱟ, ᱚᱠᱟ ᱴᱷᱮᱡ ᱱᱚᱣᱟ ᱡᱟᱭᱜᱟ ᱠᱟᱱᱟ᱾ 14 ᱠᱟᱹᱞᱤ ᱨᱮᱭᱟᱜ, 14 ᱠᱟᱹᱞᱤ ᱫᱚᱥᱟᱨ ᱦᱤᱥᱥᱟᱹ ᱠᱷᱚᱡ 15 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱚᱞ ᱠᱟᱱᱟ, "ᱵᱩᱨᱩ ᱪᱚᱴ ᱨᱮ ᱢᱮᱱᱟᱜ ᱱᱟᱜᱽᱨᱟᱦᱟ ᱫᱚ ᱚᱦᱚ ᱫᱟᱱᱟᱝ ᱫᱟᱲᱮ ᱞᱮᱱᱟ᱾ ᱢᱚᱛᱞᱚᱵ ᱪᱮᱫ ᱢᱮᱱᱫᱟ? ᱱᱚᱰᱮ ᱱᱚᱣᱟ ᱠᱟᱛᱷᱟ ᱛᱮᱵᱚᱱ ᱵᱟᱰᱟᱭ ᱧᱟᱢ ᱫᱟᱲᱮᱭᱟᱜᱼᱟ, ᱢᱤᱫᱴᱮᱡ ᱥᱚᱝᱜᱚᱴᱷᱚᱱ ᱨᱮᱭᱟᱜ ᱢᱟᱨᱥᱟᱞ, ᱢᱤᱫᱴᱮᱡ ᱥᱟᱢᱩᱦ ᱨᱮᱭᱟᱜ ᱢᱟᱨᱥᱟᱞ, ᱢᱮᱛᱟᱜ ᱢᱮ ᱢᱟᱱᱰᱮᱨ, ᱥᱮ ᱢᱮᱛᱟᱜ ᱢᱮ ᱢᱤᱫᱴᱮᱡ ᱥᱚᱝᱥᱛᱷᱟ, ᱥᱮ ᱢᱮᱛᱟᱜ ᱢᱮ ᱢᱤᱫᱴᱮᱡ ᱦᱮᱞᱢᱮᱞᱚᱜ ᱠᱟᱱ, ᱤᱥᱥᱚᱨᱟᱜ ᱠᱟᱛᱷᱟ ᱠᱚ ᱪᱮᱪᱮᱫ ᱠᱟᱱ ᱢᱤᱫᱴᱮᱡ ᱜᱷᱟᱨᱚᱸᱡᱽ, ᱢᱤᱫᱴᱮᱡ ᱢᱮᱛᱟᱜ ᱢᱮ ᱯᱩᱨᱟᱹ, 4-5 ᱦᱚᱲ ᱥᱮ 8-10 ᱦᱚᱲ ᱥᱮ ᱢᱮᱛᱟᱜ ᱢᱮ 40-50 ᱦᱚᱲ ᱥᱮ 500 ᱦᱚᱲ ᱨᱮᱭᱟᱜ ᱢᱤᱫᱴᱮᱡ ᱠᱟᱞᱤᱥᱤᱭᱟ ᱠᱟᱱᱟ ᱥᱮ ᱢᱤᱫᱴᱮᱡ ᱥᱚᱝᱥᱛᱷᱟ ᱠᱟᱱᱟ, ᱚᱱᱟ ᱵᱟᱵᱚᱫ ᱛᱮ ᱜᱟᱞᱢᱟᱨᱟᱜ ᱠᱟᱱᱟ᱾ ᱢᱮᱱᱫᱟᱭ ᱡᱮ ᱵᱩᱨᱩ ᱪᱚᱴ ᱨᱮ ᱢᱮᱱᱟᱜ ᱱᱟᱜᱽᱨᱟᱦᱟ ᱫᱚ ᱚᱦᱚ ᱫᱟᱱᱟᱝ ᱫᱟᱲᱮ ᱞᱮᱱᱟ᱾ ᱚᱠᱟᱴᱟᱜ ᱱᱟᱜᱽᱨᱟ ᱵᱩᱨᱩ ᱪᱚᱴ ᱨᱮ ᱵᱟᱥᱟᱣ ᱠᱟᱱ, ᱚᱸᱰᱮ ᱢᱮᱱᱟᱜᱼᱟ, ᱚᱸᱰᱮ ᱫᱚ ᱱᱚᱣᱟ ᱵᱟᱲᱟᱭᱚᱜ ᱠᱟᱱᱟ, ᱟᱹᱰᱤ ᱫᱤᱱ ᱫᱚ ᱪᱮᱫ ᱛᱟᱦᱮᱸ ᱠᱟᱱᱟ ᱡᱮ ᱩᱱ ᱡᱚᱠᱷᱮ ᱫᱚ ᱟᱹᱰᱤ ᱚᱱᱠᱟᱱ ᱵᱩᱨᱩ ᱪᱚᱴ ᱨᱮ ᱜᱮᱠᱚ ᱟᱹᱛᱩᱭᱮᱫ ᱠᱟᱱ ᱛᱟᱦᱮᱱᱟ, ᱚᱸᱰᱮ ᱜᱮᱠᱚ ᱚᱲᱟᱜᱮᱫ ᱠᱟᱱ ᱛᱟᱦᱮᱱᱟ ᱟᱨ ᱥᱚᱢᱟᱡᱽ ᱠᱮ ᱥᱚᱢᱟᱡᱽ ᱠᱚ ᱚᱸᱰᱮ ᱠᱚ ᱛᱟᱦᱮᱱᱚᱜ ᱠᱟᱱ ᱛᱟᱦᱮᱸ ᱠᱟᱱᱟ᱾ ᱟᱨ ᱩᱱᱠᱩᱣᱟᱜ ᱫᱚ ᱢᱤᱫᱴᱮᱡ ᱯᱟᱹᱪᱨᱤ ᱛᱟᱦᱮᱸ ᱠᱟᱱᱟ, ᱚᱠᱟᱴᱟᱜ ᱫᱚ ᱢᱮᱛᱟᱜ ᱢᱮ ᱱᱟᱜᱽᱨᱟᱦᱟ ᱨᱮᱭᱟᱜ ᱞᱟᱹᱴᱩ ᱯᱟᱹᱪᱨᱤ᱾ ᱟᱨ ᱚᱱᱟ ᱯᱟᱹᱪᱨᱤ ᱨᱮ ᱥᱟᱫᱟ ᱥᱟᱫᱟ ᱫᱷᱤᱨᱤ ᱠᱚ ᱞᱟᱜᱟᱣᱮᱫ ᱠᱟᱱ ᱛᱟᱦᱮᱱᱟ, ᱚᱠᱟᱴᱟᱜ ᱫᱚ ᱥᱚᱝᱢᱚᱨᱢᱚᱨ ᱞᱮᱠᱟ ᱛᱟᱦᱮᱱᱟ, ᱥᱟᱫᱟ ᱜᱮ, ᱚᱠᱟᱴᱟᱜ ᱫᱚ ᱱᱮᱛᱟᱨ ᱫᱚ ᱚᱲᱟᱜ ᱠᱚᱨᱮ, ᱚᱛ ᱠᱚᱨᱮ ᱠᱚ ᱞᱟᱜᱟᱣᱟ ᱟᱨ ᱠᱚ ᱟᱹᱰᱤ ᱢᱚᱡᱽ ᱚᱱᱟ ᱫᱚ ᱧᱮᱞ ᱧᱟᱢᱚᱜᱼᱟ᱾ ᱟᱫᱚ ᱚᱠᱟᱴᱟᱜ ᱱᱟᱜᱽᱨᱟᱦᱟ ᱨᱮᱭᱟᱜ ᱯᱟᱹᱪᱨᱤ ᱠᱟᱱᱟ, ᱚᱱᱟᱨᱮ ᱚᱠᱟᱴᱟᱜ ᱫᱷᱤᱨᱤ ᱛᱟᱦᱮᱸ ᱠᱟᱱᱟ, ᱥᱟᱫᱟ ᱥᱟᱫᱟ ᱫᱷᱤᱨᱤ, ᱟᱫᱚ ᱚᱱᱟ ᱫᱚ ᱪᱮᱫ ᱞᱮᱠᱟᱛᱮ ᱵᱟᱰᱟᱭ ᱧᱟᱢᱚᱜᱼᱟ? ᱛᱤᱨᱮ ᱧᱤᱫᱟᱹ ᱪᱟᱸᱫᱚ ᱧᱮᱞ ᱧᱟᱢᱚᱜᱼᱟ, ᱚᱱᱟ ᱧᱤᱫᱟᱹ ᱪᱟᱸᱫᱚᱣᱟᱜ ᱚᱠᱟᱴᱟᱜ ᱢᱟᱨᱥᱟᱞ ᱠᱟᱱᱟ, ᱚᱱᱟ ᱠᱟᱨᱚᱱ ᱛᱮ ᱚᱱᱟ ᱚᱠᱟᱴᱟᱜ ᱥᱚᱝᱢᱚᱨᱢᱚᱨ ᱨᱮᱭᱟᱜ ᱫᱷᱤᱨᱤ ᱠᱟᱱᱟ ᱥᱮ ᱥᱟᱫᱟ ᱫᱷᱤᱨᱤ ᱦᱮᱱᱟᱜᱼᱟ, ᱚᱱᱟᱨᱮ ᱢᱟᱨᱥᱟᱞ ᱪᱟᱞᱟᱜᱼᱟ ᱟᱨ ᱚᱱᱟ ᱛᱮᱜᱮ ᱚᱱᱟ ᱱᱟᱜᱽᱨᱟᱦᱟ ᱫᱚ ᱧᱮᱞ ᱧᱟᱢᱚᱜ ᱠᱟᱱ ᱛᱟᱦᱮᱱᱟ᱾ ᱟᱨ ᱚᱱᱠᱟᱱᱟᱜ ᱦᱩᱫᱤᱥ ᱛᱮᱜᱮ ᱯᱟᱥᱮᱡ ᱱᱚᱣᱟ ᱫᱚ ᱚᱞ ᱞᱮᱱᱟ᱾ ᱢᱮᱱᱠᱷᱟᱱ ᱱᱚᱣᱟ ᱛᱮᱫᱚ ᱵᱚᱱ ᱱᱚᱣᱟ ᱵᱟᱰᱟᱭ ᱧᱟᱢᱚᱜ ᱠᱟᱱᱟ ᱡᱮ ᱚᱠᱟᱴᱟᱜ ᱢᱟᱱᱰᱮᱨ ᱠᱟᱱᱟ, ᱚᱠᱟ ᱴᱷᱮᱡ ᱫᱚ ᱤᱥᱥᱚᱨᱟᱜ ᱠᱟᱛᱷᱟ ᱦᱮᱱᱟᱜᱼᱟ, ᱤᱥᱥᱚᱨᱟᱜ ᱥᱟᱱᱟ ᱞᱮᱠᱟ ᱛᱮᱠᱚ ᱥᱮᱱᱟᱜ ᱠᱟᱱᱟ, ᱤᱥᱥᱚᱨᱟᱜ ᱦᱩᱠᱩᱢ ᱠᱚ ᱵᱟᱛᱟᱣᱮᱫ ᱠᱟᱱ, ᱪᱟᱦᱮ ᱫᱚ ᱚᱱᱟ ᱥᱚᱝᱥᱛᱷᱟ ᱠᱟᱱᱟ, ᱪᱟᱨᱪ ᱠᱟᱱᱟ, ᱪᱟᱦᱮ ᱫᱚ ᱚᱱᱟ ᱫᱚ ᱢᱤᱫᱴᱮᱡ ᱢᱟᱱᱰᱮᱨ ᱠᱟᱱᱟ, ᱢᱤᱫᱴᱮᱡ ᱜᱷᱟᱨᱚᱸᱡᱽ ᱠᱟᱱᱟ᱾ ᱱᱚᱰᱮ ᱢᱮᱱᱫᱟᱭ ᱡᱮ ᱵᱩᱨᱩ ᱪᱚᱴ ᱨᱮ ᱢᱮᱱᱟᱜ ᱱᱟᱜᱽᱨᱟᱦᱟ ᱵᱩᱨᱩ ᱪᱚᱴ ᱨᱮ ᱢᱮᱱᱟᱜ ᱱᱟᱜᱽᱨᱟᱦᱟ, ᱢᱮᱛᱟᱜ ᱢᱮ ᱤᱥᱥᱚᱨ ᱨᱮᱱ ᱦᱚᱲ, ᱤᱥᱥᱚᱨ ᱨᱮᱱ ᱥᱚᱢᱟᱡᱽ, ᱤᱥᱥᱚᱨ ᱨᱮᱱ ᱥᱚᱝᱥᱛᱷᱟ, ᱤᱥᱥᱚᱨ ᱨᱮᱱ ᱚᱠᱚᱭ ᱟᱵᱚ ᱦᱳᱯ ᱯᱷᱚᱨ ᱥᱟᱱᱛᱷᱟᱞ ᱨᱮᱱ ᱢᱤᱫᱴᱮᱡ ᱟᱹᱰᱤ ᱢᱚᱡᱽ ᱵᱚᱱ ᱡᱚᱲᱟᱣ ᱠᱟᱱ ᱮᱴᱟᱜ ᱮᱴᱟᱜ ᱫᱤᱥᱚᱢ ᱠᱷᱚᱱ ᱟᱨ ᱵᱚᱱ ᱠᱩᱨᱩᱢᱩᱴᱩᱭᱮᱫ ᱠᱟᱱ, ᱡᱮᱢᱚᱱ ᱱᱚᱣᱟ ᱥᱚᱢᱟᱡᱽ ᱞᱟᱦᱟ ᱥᱮᱫ ᱡᱮᱢᱚᱱ ᱛᱤᱸᱜᱩ ᱠᱮᱴᱮᱡᱚᱜ᱾ ᱢᱮᱱᱫᱟ, ᱵᱩᱨᱩ ᱪᱚᱴ ᱨᱮ ᱢᱮᱱᱟᱜ ᱱᱟᱜᱽᱨᱟᱦᱟ ᱫᱚ ᱚᱦᱚ ᱫᱟᱱᱟᱝ ᱫᱟᱲᱮ ᱞᱮᱱᱟ᱾ ᱪᱮᱫᱟᱜ? ᱮᱱᱛᱮ ᱤᱥᱥᱚᱨᱟᱜ ᱢᱟᱨᱥᱟᱞ ᱚᱸᱰᱮ ᱯᱷᱮᱰᱚᱜ ᱠᱟᱱᱟ ᱟᱨ ᱚᱱᱟ ᱤᱭᱟᱹᱛᱮ ᱵᱟᱰᱟᱭ ᱧᱟᱢᱚᱜᱼᱟ, ᱡᱚᱛᱚ ᱦᱚᱲ ᱠᱚ ᱵᱟᱰᱟᱭ ᱧᱟᱢᱟ᱾ ᱮᱠᱮᱱ ᱤᱱᱟᱹ ᱢᱚᱛᱚ ᱵᱟᱝ, ᱱᱚᱰᱮ ᱞᱟᱦᱟ ᱥᱮᱫ ᱚᱞ ᱠᱟᱱᱟ, ᱢᱤᱫᱴᱮᱡ ᱮᱠᱮᱱ ᱥᱚᱝᱜᱚᱴᱷᱚᱱ ᱨᱮᱭᱟᱜ ᱢᱟᱨᱥᱟᱞ ᱫᱚ ᱵᱟᱝ ᱠᱟᱱᱟ, ᱢᱮᱱᱠᱷᱟᱱ ᱢᱤᱫᱴᱮᱡ ᱢᱤᱢᱤᱫ ᱦᱚᱲᱟᱜ ᱢᱟᱨᱥᱟᱞ ᱦᱚᱸ ᱱᱚᱣᱟ ᱠᱟᱱᱟ᱾ ᱢᱮᱛᱟᱜ ᱢᱮ, ᱵᱮᱠᱛᱤᱜᱚᱛ ᱡᱳᱛᱤ ᱦᱚᱸ ᱱᱚᱣᱟ ᱫᱚ ᱞᱮᱠᱷᱟᱜ ᱠᱟᱱᱟ᱾ ᱞᱟᱦᱟ ᱥᱮᱫ ᱵᱚᱱ ᱧᱮᱞ ᱞᱮᱠᱷᱟᱡ ᱱᱚᱰᱮ ᱚᱞ ᱠᱟᱱᱟ, ᱟᱨ ᱫᱤᱣᱦᱟᱹ ᱦᱚᱸ ᱡᱮᱨᱮᱫ ᱠᱟᱛᱮ ᱠᱷᱟᱹᱪᱞᱟᱹᱜ ᱛᱮ ᱫᱚ ᱵᱟᱠᱚ ᱦᱟᱹᱨᱩᱵᱟ, ᱵᱤᱪᱠᱚᱢ ᱫᱤᱭᱟᱹᱨᱟ ᱪᱮᱛᱟᱱ ᱨᱮᱠᱚ ᱫᱚᱦᱚᱭᱟ, ᱠᱷᱟᱱ ᱚᱲᱟᱜ ᱨᱮ ᱛᱟᱦᱮᱱ ᱥᱟᱱᱟᱢ ᱠᱚ ᱢᱟᱨᱥᱟᱞ ᱠᱚᱣᱟ᱾ ᱛᱚᱵᱮ ᱱᱚᱰᱮ ᱫᱚ ᱱᱚᱣᱟ ᱢᱮᱱ ᱡᱚᱝ ᱠᱟᱱᱟ ᱡᱮ ᱢᱤᱫᱴᱮᱡ ᱫᱤᱭᱟᱹ, ᱢᱤᱫᱴᱮᱡ ᱫᱤᱣᱦᱟᱹ ᱡᱩᱫᱤ ᱜᱷᱟᱨᱚᱸᱡᱽ ᱨᱮ ᱯᱟᱥᱮᱡ ᱮᱠᱮᱱ ᱢᱤᱫ ᱦᱚᱲ ᱜᱮ ᱯᱟᱹᱛᱭᱟᱹᱣ ᱨᱮ ᱦᱮᱡ ᱠᱟᱱᱟ ᱟᱨ ᱮᱴᱟᱜ ᱠᱚ ᱟᱨᱦᱚᱸ ᱢᱮᱱᱟᱜ ᱠᱚᱣᱟ, ᱟᱭᱢᱟ ᱜᱷᱟᱨᱚᱸᱡᱽ ᱨᱮ ᱯᱟᱥᱮᱡ ᱪᱟᱨ ᱯᱟᱸᱪ ᱦᱚᱲ ᱢᱮᱱᱟᱜ ᱠᱚᱣᱟ, ᱢᱮᱱᱠᱷᱟᱱ ᱮᱠᱮᱱ ᱢᱤᱫ ᱦᱚᱲ ᱜᱮ ᱯᱟᱹᱛᱭᱟᱹᱣ ᱧᱟᱢ ᱠᱟᱫᱟ, ᱢᱤᱫ ᱦᱚᱲ ᱜᱮ ᱮᱠᱮᱱ ᱵᱟᱧᱪᱟᱣ ᱧᱟᱢ ᱠᱟᱫᱟ᱾ ᱟᱫᱚ ᱩᱱᱤ ᱫᱚ ᱟᱭᱟᱜ ᱯᱟᱹᱛᱭᱟᱹᱣ ᱫᱚ ᱩᱠᱩ ᱠᱟᱛᱮ ᱡᱮᱢᱚᱱ ᱵᱟᱭ ᱫᱚᱦᱚᱭ, ᱠᱷᱟᱹᱪᱞᱟᱹ ᱨᱮ ᱦᱟᱹᱨᱩᱵ ᱠᱟᱛᱮ ᱫᱤᱣᱦᱟᱹ ᱫᱚ ᱵᱟᱠᱚ ᱫᱚᱦᱚᱭᱟ᱾ ᱩᱱᱤ ᱫᱚ ᱟᱡ ᱢᱚᱛᱚ ᱢᱟᱨᱥᱟᱞᱚᱜ ᱦᱩᱭᱩᱜ ᱛᱟᱭᱟ᱾ ᱚᱱᱟ ᱨᱚᱲᱮ ᱢᱮᱱᱫᱟ᱾ ᱟᱨ ᱤᱥᱚᱨᱟᱜ ᱠᱟᱛᱷᱟ ᱨᱮ ᱱᱚᱣᱟ ᱵᱚᱱ ᱵᱟᱰᱟᱭ ᱧᱟᱢ ᱫᱟᱲᱮᱭᱟᱜᱼᱟ, ᱟᱵᱚ ᱫᱚ ᱢᱟᱨᱥᱟᱞ ᱨᱮᱱ ᱜᱤᱫᱽᱨᱟᱹ ᱠᱟᱱᱟ ᱵᱚᱱ, ᱢᱟᱨᱥᱟᱞ ᱨᱮᱱ ᱥᱚᱱᱛᱟᱱ ᱠᱟᱱᱟ ᱵᱚᱱ, ᱟᱨ ᱚᱱᱠᱟ ᱜᱮ ᱟᱵᱚ ᱫᱚ ᱱᱚᱣᱟ ᱫᱷᱟᱹᱨᱛᱤ ᱨᱮ ᱛᱟᱦᱮᱱ ᱦᱩᱭᱩᱜ ᱛᱟᱵᱚᱱᱟ᱾ ᱱᱚᱰᱮ ᱵᱚᱱ ᱯᱟᱲᱦᱟᱣ ᱞᱮᱠᱷᱟᱡ ᱤᱯᱷᱤᱥᱤ ᱠᱚ ᱨᱮᱭᱟᱜ ᱪᱤᱴᱷᱤ, ᱚᱱᱟ 5 ᱦᱟᱹᱴᱤᱧ ᱨᱮᱭᱟᱜ 8 ᱠᱟᱹᱞᱤ ᱨᱮ, ᱤᱯᱷᱤᱥᱤ ᱠᱚ ᱨᱮᱭᱟᱜ, ᱯᱚᱞ ᱟᱯᱚᱥᱴᱚᱞᱮ ᱚᱞ ᱟᱠᱟᱫ ᱪᱤᱴᱷᱤ ᱤᱯᱷᱤᱥᱤ ᱠᱚ ᱨᱮᱭᱟᱜ, ᱚᱱᱟ 5 ᱦᱟᱹᱴᱤᱧ ᱨᱮᱭᱟᱜ 8 ᱠᱟᱹᱞᱤ ᱨᱮᱵᱚᱱ ᱧᱮᱞ ᱞᱮᱠᱷᱟᱡ ᱱᱚᱝᱠᱟ ᱚᱞ ᱠᱟᱱᱟ, 5 ᱚᱫᱷᱭᱟᱭ ᱨᱮᱭᱟᱜ 8 ᱠᱟᱹᱞᱤ ᱨᱮᱵᱚᱱ ᱧᱮᱞ ᱞᱮᱠᱷᱟᱡ ᱚᱸᱰᱮ ᱚᱞ ᱠᱟᱱᱟ, ᱮᱱᱛᱮ ᱯᱟᱹᱦᱤᱞ ᱫᱚ ᱧᱩᱛ ᱜᱮᱯᱮ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱯᱨᱚᱵᱷᱩ ᱨᱮᱯᱮ ᱢᱟᱨᱥᱟᱞ ᱜᱮᱭᱟ᱾ ᱯᱟᱹᱦᱤᱞᱟᱜ ᱟᱵᱚᱣᱟᱜ ᱫᱟᱥᱟ ᱪᱮᱫ ᱛᱟᱦᱮᱸ ᱠᱟᱱᱟ? ᱛᱤᱱ ᱦᱟᱹᱵᱤᱡ ᱤᱥᱥᱚᱨ ᱵᱟᱵᱚᱱ ᱵᱟᱰᱟᱭ ᱠᱟᱫᱮ ᱛᱟᱦᱮᱸ ᱠᱟᱱᱟ, ᱛᱤᱱ ᱦᱟᱹᱵᱤᱡ ᱟᱵᱚᱣᱟᱜ ᱠᱟᱹᱭ ᱚᱠᱟᱴᱟᱜ ᱛᱟᱦᱮᱸ ᱠᱟᱱ, ᱚᱱᱟ ᱫᱚ ᱵᱟᱵᱚᱱ ᱧᱮᱞ ᱧᱟᱢᱮᱫ ᱠᱟᱱ ᱛᱟᱦᱮᱸ ᱠᱟᱱᱟ᱾ ᱛᱤᱨᱮ ᱡᱤᱥᱩ ᱢᱟᱹᱥᱤ ᱟᱵᱚᱭ ᱩᱫᱩᱜ ᱟᱫ ᱵᱚᱱᱟ, ᱛᱤᱨᱮ ᱥᱚᱱᱚᱛ ᱡᱤᱣᱤ ᱦᱚᱛᱮ ᱛᱮ ᱟᱵᱚ ᱫᱚᱵᱚᱱ ᱵᱟᱰᱟᱭ ᱧᱟᱢ ᱠᱮᱫᱟ ᱡᱮ ᱤᱧ ᱫᱚ ᱥᱟᱹᱨᱤ ᱥᱟᱹᱨᱤ ᱱᱚᱥᱴᱚ ᱥᱮ ᱤᱧ ᱢᱚᱦᱰᱟᱣ ᱠᱟᱱᱟ᱾ ᱢᱮᱱᱠᱷᱟᱱ ᱡᱤᱥᱩ ᱢᱟᱹᱥᱤᱭᱟᱜ ᱫᱟᱭᱟ ᱟᱨ ᱫᱩᱞᱟᱹᱲ ᱤᱭᱟᱹᱛᱮ, ᱤᱥᱥᱚᱨᱟᱜ ᱫᱟᱭᱟ ᱟᱨ ᱫᱩᱞᱟᱹᱲ ᱤᱭᱟᱹᱛᱮ ᱵᱟᱧᱪᱟᱣ ᱵᱚᱱ ᱧᱟᱢ ᱠᱮᱫᱟ᱾ ᱚᱱᱟ ᱤᱭᱟᱹᱛᱮ ᱱᱚᱰᱮ ᱢᱮᱱᱫᱟ, ᱮᱱᱛᱮ ᱯᱟᱹᱦᱤᱞ ᱫᱚ ᱧᱩᱛ ᱜᱮᱯᱮ ᱛᱟᱦᱮᱸ ᱠᱟᱱᱟ᱾ ᱧᱮᱞ ᱫᱚᱵᱚᱱ ᱧᱮᱞ ᱫᱟᱲᱮᱭᱟᱜ ᱠᱟᱱ ᱛᱟᱦᱮᱸ ᱜᱮᱭᱟ, ᱢᱮᱱᱠᱷᱟᱱ ᱧᱩᱛ ᱨᱮᱜᱮ ᱵᱚᱱ ᱛᱟᱦᱮᱸ ᱠᱟᱱᱟ᱾ ᱮᱱᱛᱮ ᱡᱤᱭᱚᱱ ᱫᱚ ᱵᱟᱵᱚᱱ ᱧᱮᱞ ᱧᱟᱢ ᱫᱟᱲᱮᱭᱟᱜ ᱠᱟᱱ ᱛᱟᱦᱮᱱᱟ᱾ ᱠᱟᱹᱭ ᱨᱮᱭᱟᱜ ᱤᱠᱟᱹ ᱦᱮᱱᱟᱜᱼᱟ, ᱚᱱᱟ ᱫᱚ ᱵᱟᱵᱚᱱ ᱧᱮᱞ ᱧᱟᱢ ᱫᱟᱲᱮᱭᱟᱜ ᱠᱟᱱ ᱛᱟᱦᱮᱸ ᱠᱟᱱᱟ᱾ ᱟᱫᱚ ᱢᱮᱱᱠᱷᱟᱱ ᱱᱤᱛᱚᱜ ᱫᱚ ᱯᱨᱚᱵᱷᱩ ᱨᱮᱯᱮ ᱢᱟᱨᱥᱟᱞ ᱜᱮᱭᱟ᱾ ᱯᱨᱚᱵᱷᱩ ᱡᱤᱥᱩ ᱢᱟᱹᱥᱤᱭᱟᱜ ᱟᱵᱚᱣᱟᱜ ᱦᱚᱲᱢᱚ ᱦᱟᱹᱴᱤᱧ ᱨᱮ ᱦᱤᱡᱩᱜ, ᱟᱵᱚᱣᱟᱜ ᱢᱚᱱᱮ ᱚᱱᱛᱚᱨ ᱨᱮ ᱵᱚᱞᱚ, ᱩᱱᱤᱭᱟᱜ ᱦᱩᱠᱩᱢ ᱵᱟᱛᱟᱣ ᱠᱟᱛᱮ ᱚᱠᱟᱴᱟᱜ ᱡᱤᱭᱚᱱ ᱵᱚᱱ ᱧᱟᱢ ᱠᱮᱫᱟ, ᱚᱱᱟ ᱛᱮᱜᱮ ᱵᱟᱰᱟᱭ ᱧᱟᱢᱚᱜ ᱠᱟᱱᱟ ᱡᱮ ᱱᱤᱛᱚᱜ ᱫᱚ ᱟᱵᱚ ᱫᱚ ᱢᱟᱨᱥᱟᱞ ᱵᱚᱱ ᱧᱟᱢ ᱴᱷᱤᱠ ᱠᱟᱫᱟ᱾ ᱚᱱᱟ ᱤᱭᱟᱹᱛᱮ ᱢᱟᱨᱥᱟᱞ ᱨᱮᱱ ᱜᱤᱫᱽᱨᱟᱹ ᱠᱟᱱᱟ ᱯᱮ, ᱚᱱᱟ ᱤᱭᱟᱹᱛᱮ ᱢᱟᱨᱥᱟᱞ ᱞᱮᱠᱟᱜᱮ ᱛᱟᱲᱟᱢ ᱯᱮ᱾ ᱮᱠᱮᱱ ᱤᱱᱟᱹ ᱢᱚᱛᱚ ᱵᱟᱝ, ᱛᱷᱮᱥᱟᱞᱳᱱᱤᱠᱤ ᱠᱚ ᱨᱮᱭᱟᱜ ᱯᱟᱹᱦᱤᱞ ᱪᱤᱴᱷᱤ ᱡᱩᱫᱤ ᱵᱚᱱ ᱧᱮᱞ ᱞᱮᱠᱷᱟᱡ, ᱛᱷᱮᱥᱟᱞᱳᱱᱤᱠᱤ ᱠᱚ ᱨᱮᱭᱟᱜ ᱯᱟᱹᱦᱤᱞ ᱪᱤᱴᱷᱤ, ᱚᱱᱟ 5 ᱦᱟᱹᱴᱤᱧ ᱨᱮᱭᱟᱜ 5 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱦᱚᱸ ᱢᱤᱫᱴᱮᱡ ᱟᱹᱰᱤ ᱵᱷᱟᱹᱜᱤ ᱠᱟᱛᱷᱟ ᱚᱞ ᱠᱟᱱᱟ᱾ ᱢᱮᱱᱫᱟ, ᱮᱱᱛᱮ ᱟᱯᱮ ᱥᱟᱱᱟᱢ ᱠᱚᱜᱮ ᱢᱟᱨᱥᱟᱞ ᱨᱮᱱ ᱦᱚᱯᱚᱱ ᱠᱚ ᱟᱨ ᱥᱤᱧ ᱨᱮᱱ ᱦᱚᱯᱚᱱ ᱠᱚ ᱠᱟᱱᱟ ᱯᱮ᱾ ᱟᱵᱚ ᱫᱚ ᱧᱤᱫᱟᱹ ᱨᱮᱱ ᱫᱚᱵᱚ ᱵᱟᱝ ᱠᱟᱱᱟ, ᱟᱨ ᱵᱟᱝ ᱫᱚ ᱧᱩᱛ ᱨᱮᱱ᱾ ᱟᱹᱰᱤ ᱢᱚᱡᱽ ᱠᱟᱛᱷᱟ ᱱᱚᱰᱮ ᱢᱮᱱᱫᱟᱭ᱾ ᱢᱮᱱᱫᱟᱭ, ᱟᱯᱮ ᱫᱚ ᱚᱠᱚᱭ ᱨᱮᱱ ᱠᱟᱱᱟ ᱯᱮ? ᱥᱟᱱᱟᱢ ᱠᱚᱜᱮ᱾ ᱛᱤᱱᱟᱹᱜ ᱦᱚᱲ ᱵᱚᱱ ᱯᱟᱹᱛᱭᱟᱹᱣ ᱠᱟᱱ, ᱛᱤᱱᱟᱹᱜ ᱦᱚᱲ ᱟᱯᱱᱟᱨᱟᱜ ᱠᱟᱹᱭ ᱠᱷᱚᱱ ᱵᱚᱱ ᱠᱟᱥᱛᱟᱣ ᱠᱟᱱ, ᱢᱚᱱᱮ ᱵᱚᱱ ᱯᱷᱮᱨᱟᱣ ᱟᱠᱟᱫ ᱛᱟᱵᱚᱱ, ᱡᱚᱛᱚ ᱦᱚᱲ ᱞᱟᱹᱜᱤᱫ ᱛᱮ ᱞᱟᱹᱭᱫᱟ, ᱢᱤᱫᱴᱮᱱ ᱢᱟᱸᱰᱮᱨ ᱞᱟᱹᱜᱤᱫ ᱛᱮ ᱢᱮᱱᱫᱟ, ᱢᱤᱢᱤᱫ ᱦᱚᱲ ᱠᱚ ᱞᱟᱹᱜᱤᱫ ᱛᱮ ᱢᱮᱱᱫᱟ ᱡᱮ ᱢᱟᱨᱥᱟᱞ ᱨᱮᱱ ᱦᱚᱯᱚᱱ ᱠᱚ ᱠᱟᱱᱟ ᱵᱚᱱ, ᱥᱤᱧ ᱨᱮᱱ ᱦᱚᱯᱚᱱ ᱠᱚ ᱠᱟᱱᱟ ᱵᱚᱱ᱾ ᱟᱨ ᱚᱱᱟ ᱤᱭᱟᱹᱛᱮ ᱟᱵᱚ ᱫᱚ ᱧᱤᱫᱟᱹ ᱨᱮᱱ ᱫᱚᱵᱚ ᱵᱟᱝ ᱠᱟᱱᱟ᱾ ᱧᱤᱫᱟᱹ ᱨᱮᱱ ᱫᱚ ᱚᱠᱚᱭ ᱠᱟᱱᱟ ᱠᱚ? ᱚᱠᱚᱭ ᱫᱚ ᱵᱟᱹᱲᱤᱡ ᱡᱤᱱᱤᱥ ᱨᱚᱲ ᱠᱟᱛᱮ ᱦᱚᱸ, ᱵᱟᱹᱲᱤᱡ ᱵᱮᱣᱦᱟᱨ ᱪᱤᱠᱟ ᱠᱟᱛᱮ ᱦᱚᱸ ᱩᱱᱠᱩ ᱫᱚ ᱚᱱᱟ ᱫᱚ ᱵᱟᱹᱲᱤᱡ ᱫᱚ ᱵᱟᱠᱚ ᱢᱮᱛᱟᱣᱟᱜᱼᱟ᱾ ᱟᱭᱢᱟ ᱞᱮᱠᱟᱱᱟᱜ ᱫᱷᱟᱹᱨᱛᱤ ᱨᱮᱱᱟᱜ ᱞᱳᱵᱷ ᱟᱨ ᱞᱟᱞᱚᱪ ᱨᱮ ᱛᱟᱦᱮᱸ ᱠᱟᱛᱮ ᱨᱮᱦᱚᱸ ᱩᱱᱠᱩ ᱫᱚᱠᱚ ᱦᱩᱫᱤᱥᱟ, ᱮᱱᱦᱚᱸ ᱤᱥᱥᱚᱨ ᱫᱚ ᱤᱧ ᱥᱟᱶᱛᱮ ᱠᱩᱥᱤᱜ ᱠᱟᱱᱟᱭ, ᱤᱧᱟᱹᱜ ᱵᱮᱣᱦᱟᱨ ᱛᱮ, ᱤᱧᱟᱹᱜ ᱨᱚᱲ ᱞᱟᱸᱫᱟ ᱛᱮ, ᱪᱟᱞ ᱪᱚᱞᱚᱱ ᱛᱮ ᱩᱱᱤ ᱫᱚ ᱠᱩᱥᱤ ᱜᱮᱭᱟ᱾ ᱟᱫᱚ ᱟᱵᱚ ᱫᱚ ᱧᱤᱫᱟᱹ ᱨᱮᱱ ᱜᱤᱫᱽᱨᱟᱹ ᱫᱚ ᱵᱟᱝ ᱠᱟᱱᱟ ᱵᱚᱱ᱾ ᱚᱱᱟ ᱤᱭᱟᱹᱛᱮ ᱟᱵᱚ ᱫᱚ ᱪᱟᱦᱮ ᱟᱢ ᱢᱚᱛᱚ, ᱟᱢᱟᱜ ᱜᱷᱟᱨᱚᱸᱡᱽ ᱨᱮ ᱟᱢ ᱢᱚᱛᱚ ᱡᱩᱫᱤᱢ ᱯᱟᱹᱛᱭᱟᱹᱣ ᱠᱟᱱ ᱠᱷᱟᱡ, ᱟᱞᱚᱢ ᱱᱤᱨᱟᱥᱚᱜᱼᱟ᱾ ᱮᱱᱛᱮ ᱟᱢ ᱫᱚ ᱢᱟᱨᱥᱟᱞᱚᱜ ᱦᱩᱭᱩᱜ ᱛᱟᱢᱟ᱾ ᱮᱱᱛᱮ ᱤᱥᱥᱚᱨ ᱫᱚ ᱟᱢ ᱧᱮᱞ ᱠᱟᱛᱮ ᱢᱮᱛᱟᱢ ᱠᱟᱱᱟ, "ᱱᱩᱭ ᱠᱟᱱ ᱜᱮᱭᱟᱭ ᱤᱧ ᱨᱮᱱ ᱠᱟᱹᱴᱤᱡ ᱢᱟᱨᱥᱟᱞ ᱫᱚ᱾" ᱱᱚᱣᱟ ᱫᱷᱟᱹᱨᱛᱤ ᱨᱮ ᱯᱟᱥᱮᱡ ᱟᱭᱢᱟ ᱞᱮᱠᱟᱱᱟᱜ ᱛᱮ ᱟᱵᱚ ᱫᱚ ᱦᱚᱲ ᱴᱷᱮᱡ ᱧᱮᱞ ᱦᱚᱪᱚ ᱞᱟᱹᱜᱤᱫ ᱟᱭᱢᱟ ᱞᱮᱠᱟᱱᱟᱜ ᱵᱚᱱ ᱠᱩᱨᱩᱢᱩᱴᱩᱭᱮᱫᱟ᱾ ᱟᱫᱚᱢ ᱡᱚᱠᱷᱮᱡ ᱦᱚᱲ ᱵᱚᱱ ᱧᱮᱞ ᱠᱟᱜ ᱠᱚᱣᱟ, ᱟᱹᱰᱤ ᱢᱚᱡᱽ ᱢᱚᱡᱽ ᱪᱮᱦᱨᱟ ᱞᱟᱹᱜᱤᱫ ᱠᱨᱤᱢ ᱠᱚ, ᱯᱟᱣᱰᱟᱨ ᱠᱚ ᱠᱚ ᱞᱟᱜᱟᱣᱟ, ᱟᱹᱰᱤ ᱢᱟᱨᱥᱟᱞ ᱧᱮᱞᱚᱜ ᱞᱟᱹᱜᱤᱫ, ᱦᱚᱲ ᱠᱚ ᱥᱟᱢᱟᱝ ᱨᱮ ᱟᱹᱰᱤ ᱵᱷᱟᱜᱮ ᱧᱮᱞᱚᱜ ᱞᱟᱹᱜᱤᱫ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱤᱦᱤᱧ ᱤᱧ ᱢᱮᱛᱟ ᱵᱚᱱ ᱠᱟᱱᱟ, ᱪᱮᱫ ᱛᱮᱵᱚᱱ ᱢᱟᱨᱥᱟᱞᱚᱜ ᱠᱟᱱᱟ? ᱟᱵᱚᱣᱟᱜ ᱢᱚᱱᱮ ᱚᱱᱛᱚᱨ ᱨᱮ ᱡᱤᱥᱩ ᱢᱟᱹᱥᱤᱭᱟᱜ ᱢᱟᱨᱥᱟᱞ ᱦᱩᱭᱩᱜ ᱡᱟᱹᱨᱩᱲᱟ᱾ ᱟᱨ ᱚᱱᱟ ᱢᱟᱨᱥᱟᱞ ᱛᱮᱫᱚ ᱯᱩᱨᱟᱹ ᱜᱚᱴᱟ ᱢᱟᱨᱥᱟᱞᱚᱜᱼᱟ᱾ ᱵᱚᱱ ᱧᱮᱞ ᱠᱮᱫᱟ ᱵᱟᱨᱭᱟ ᱡᱤᱱᱤᱥ, ᱱᱚᱣᱟ ᱡᱳᱛᱤ ᱨᱮᱭᱟᱜ ᱫᱟᱲᱮ, ᱤᱱᱟᱹ ᱠᱟᱛᱮ ᱱᱚᱣᱟ ᱡᱳᱛᱤ ᱨᱮᱭᱟᱜ ᱡᱟᱭᱜᱟ᱾ ᱛᱮᱥᱟᱨᱟᱜ ᱡᱤᱱᱤᱥ ᱱᱚᱰᱮ ᱵᱚᱱ ᱧᱮᱞ ᱫᱟᱲᱮᱭᱟᱜᱼᱟ, ᱱᱚᱣᱟ ᱡᱳᱛᱤ, ᱢᱮᱛᱟᱜ ᱢᱮ ᱢᱟᱨᱥᱟᱞ, ᱱᱚᱣᱟ ᱢᱟᱨᱥᱟᱞ ᱨᱮᱭᱟᱜ ᱚᱠᱟᱴᱟᱜ ᱢᱮᱱ ᱡᱚᱝ ᱠᱟᱱᱟ, ᱱᱚᱣᱟ ᱢᱟᱨᱥᱟᱞ ᱨᱮᱭᱟᱜ ᱩᱫᱽᱫᱮᱥ ᱪᱮᱫ ᱠᱟᱱᱟ? ᱪᱮᱫᱟᱜ ᱵᱚᱞᱮ ᱤᱥᱥᱚᱨ ᱫᱚ ᱟᱵᱚ ᱢᱮᱛᱟ ᱵᱚᱱ ᱠᱟᱱᱟ, ᱡᱤᱥᱩ ᱢᱟᱹᱥᱤ ᱟᱵᱚ ᱢᱮᱛᱟ ᱵᱚᱱ ᱠᱟᱱᱟᱭ ᱡᱮ ᱪᱮᱫ ᱢᱮᱱ ᱡᱚᱝ ᱛᱟᱦᱮᱸ ᱠᱟᱱ ᱛᱟᱭᱟ ᱡᱮ ᱟᱢ ᱫᱚ ᱤᱧ ᱨᱮᱱ ᱠᱟᱹᱴᱤᱡ ᱢᱟᱨᱥᱟᱞ ᱠᱟᱱᱟ ᱢᱮᱱᱛᱮ? 16 ᱠᱟᱹᱞᱤ ᱨᱮ ᱱᱚᱰᱮ ᱚᱞ ᱠᱟᱱᱟ, ᱢᱟᱛᱷᱟᱭ ᱚᱞ ᱠᱟᱫ ᱵᱷᱟᱹᱜᱤ ᱥᱚᱢᱵᱟᱫ, ᱚᱱᱟ 5 ᱦᱟᱹᱴᱤᱧ ᱨᱮ 16 ᱠᱟᱹᱞᱤ ᱨᱮ ᱚᱞ ᱠᱟᱱᱟ, "ᱚᱱᱠᱟ ᱜᱮ ᱟᱯᱮᱭᱟᱜ ᱢᱟᱨᱥᱟᱞ ᱫᱚ ᱦᱚᱲ ᱠᱚ ᱥᱟᱢᱟᱝ ᱨᱮ ᱡᱩᱞᱩᱜ ᱛᱟᱯᱮ ᱢᱟ, ᱡᱮᱢᱚᱱ ᱟᱯᱮᱭᱟᱜ ᱵᱷᱟᱹᱜᱤ ᱠᱟᱹᱢᱤ ᱠᱚ ᱧᱮᱞ ᱛᱟᱯᱮ ᱟᱨ ᱥᱮᱨᱢᱟ ᱨᱮ ᱢᱮᱱᱟᱭ ᱟᱯᱮ ᱨᱮᱱ ᱵᱟᱵᱟ ᱠᱚ ᱥᱟᱨᱦᱟᱣᱮ᱾" ᱡᱤᱥᱩ ᱢᱟᱹᱥᱤ ᱱᱚᱰᱮ ᱵᱟᱨ ᱞᱮᱠᱟᱱᱟᱜ ᱢᱮᱱ ᱡᱚᱝ ᱮ ᱢᱮᱱᱫᱟ, ᱵᱟᱨᱭᱟ ᱩᱫᱽᱫᱮᱥᱥᱚ ᱱᱚᱰᱮ ᱨᱚᱲ ᱠᱟᱛᱮ ᱞᱟᱹᱭ ᱟᱵᱚᱱ ᱠᱟᱱᱟ᱾ ᱯᱟᱹᱦᱤᱞ, ᱱᱚᱣᱟ ᱢᱟᱨᱥᱟᱞ ᱱᱚᱣᱟ ᱤᱭᱟᱹᱛᱮ ᱛᱟᱦᱮᱱ ᱡᱟᱹᱨᱩᱲ ᱠᱟᱱᱟ, ᱮᱱᱛᱮ ᱱᱚᱣᱟ ᱫᱚ ᱢᱤᱫᱴᱮᱡ ᱜᱚᱦᱟ ᱠᱟᱱᱟ᱾ ᱚᱠᱚᱭ ᱟᱫ ᱠᱟᱱ ᱦᱚᱲ ᱠᱟᱱᱟᱭ, ᱩᱱᱤ ᱞᱟᱹᱜᱤᱫ ᱢᱤᱫᱴᱮᱡ ᱜᱚᱦᱟ ᱦᱩᱭᱩᱜᱼᱟ᱾ ᱚᱱᱟ ᱞᱟᱹᱜᱤᱫ ᱛᱮ ᱟᱯᱮ ᱫᱚ ᱢᱟᱨᱥᱟᱞ ᱠᱟᱱᱟ ᱯᱮ, ᱤᱧ ᱨᱮᱱ ᱢᱟᱨᱥᱟᱞ ᱠᱟᱱᱟ ᱯᱮ᱾ ᱚᱠᱚᱭ ᱠᱚ ᱟᱫ ᱠᱟᱱ, ᱚᱠᱚᱭ ᱫᱚ ᱵᱟᱧᱪᱟᱣ ᱵᱟᱠᱚ ᱧᱟᱢ ᱟᱠᱟᱫ, ᱚᱠᱚᱭ ᱱᱤᱛ ᱦᱟᱹᱵᱤᱡ ᱤᱥᱥᱚᱨᱟᱜ ᱵᱚᱛᱚᱨ ᱨᱮ, ᱥᱮ ᱤᱥᱥᱚᱨᱟᱜ ᱦᱩᱠᱩᱢ ᱞᱮᱠᱟᱛᱮ ᱵᱟᱠᱚ ᱥᱮᱱ ᱫᱟᱲᱮᱭᱟᱜ ᱠᱟᱱᱟ, ᱩᱱᱠᱩᱧ ᱢᱮᱛᱟ ᱠᱚ ᱠᱟᱱᱟ ᱟᱫ ᱠᱟᱱ ᱦᱚᱲ᱾ ᱚᱠᱚᱭ ᱟᱫ ᱠᱟᱱᱤᱡ ᱠᱟᱱᱟᱭ, ᱩᱱᱤ ᱛᱤᱨᱮ ᱵᱟᱧᱪᱟᱣ ᱧᱟᱢᱟ, ᱤᱱᱟᱹ ᱠᱟᱛᱮ ᱡᱤᱥᱩ ᱢᱟᱹᱥᱤᱭᱟᱜ ᱢᱟᱨᱥᱟᱞ ᱧᱟᱢ ᱠᱟᱛᱮ, ᱚᱱᱟ ᱢᱟᱨᱥᱟᱞ ᱛᱮᱜᱮ ᱩᱱᱤ ᱫᱚ ᱢᱟᱨᱥᱟᱞᱮ ᱦᱚᱲᱮ ᱮᱢᱟ ᱠᱚᱣᱟ᱾ ᱚᱱᱠᱟᱱᱟᱜ ᱡᱤᱭᱚᱱ ᱧᱮᱞ ᱠᱟᱛᱮ ᱟᱭᱢᱟ ᱦᱚᱲ, ᱚᱠᱚᱭ ᱫᱚ ᱱᱤᱛ ᱦᱟᱹᱵᱤᱡ ᱵᱟᱧᱪᱟᱣ ᱵᱟᱠᱚ ᱧᱟᱢ ᱟᱠᱟᱫ, ᱩᱱᱠᱩ ᱦᱚᱸ ᱡᱮᱢᱚᱱ ᱥᱩᱨ ᱨᱮᱠᱚ ᱦᱤᱡᱩᱜ᱾ ᱡᱤᱥᱩ ᱫᱚ ᱟᱵᱚ ᱢᱮᱛᱟᱜ ᱵᱚᱱᱟ, ᱟᱯᱮ ᱫᱚ ᱵᱷᱟᱹᱜᱤᱭᱟᱜ ᱠᱟᱹᱢᱤ ᱯᱮ᱾ ᱢᱮᱱᱠᱷᱟᱱ ᱵᱷᱟᱹᱜᱤᱭᱟᱜ ᱠᱟᱹᱢᱤ ᱫᱚ ᱪᱮᱫ ᱠᱟᱱᱟ? ᱵᱷᱟᱜᱮᱭᱟᱜ ᱠᱟᱹᱢᱤ ᱫᱚ ᱪᱮᱫ ᱠᱟᱱᱟ? ᱵᱷᱟᱹᱞᱟᱹᱭ ᱨᱮᱭᱟᱜ ᱠᱟᱹᱢᱤ ᱫᱚ ᱪᱮᱫ ᱠᱟᱱᱟ? ᱟᱫᱚᱢ ᱦᱚᱲ ᱫᱚ ᱱᱚᱣᱟ ᱫᱷᱟᱹᱨᱛᱤ ᱨᱮᱠᱚ ᱢᱮᱱᱟ, ᱵᱷᱟᱹᱞᱟᱹᱭ ᱨᱮᱭᱟᱜ ᱠᱟᱹᱢᱤ ᱫᱚ ᱡᱟᱦᱟᱸᱭ ᱨᱮᱸᱜᱮᱡ ᱦᱚᱲᱮᱢ ᱡᱚᱢ ᱦᱚᱪᱚ ᱠᱚ ᱠᱷᱟᱡ, ᱚᱱᱟ ᱵᱷᱟᱹᱞᱟᱹᱭ ᱨᱮᱭᱟᱜ ᱠᱟᱹᱢᱤ ᱠᱟᱱᱟ᱾ ᱢᱮᱱᱠᱷᱟᱱ ᱡᱤᱥᱩ ᱢᱟᱹᱥᱤᱭᱟᱜ ᱢᱮᱱ ᱡᱚᱝ ᱛᱤᱨᱮ ᱢᱮᱱᱫᱟᱭ ᱡᱮ ᱵᱷᱟᱞᱮ ᱠᱟᱨᱭᱚ ᱠᱟᱨᱚ, ᱢᱤᱫᱴᱮᱡ ᱵᱷᱟᱹᱞᱟᱹᱭ ᱨᱮᱭᱟᱜ ᱠᱟᱹᱢᱤ ᱢᱮ᱾ ᱡᱤᱥᱩᱣᱟᱜ ᱱᱚᱡᱚᱨ ᱨᱮ, ᱤᱥᱚᱨᱟᱜ ᱠᱟᱛᱷᱟ ᱨᱮᱵᱚᱱ ᱯᱟᱲᱦᱟᱣ ᱞᱮᱠᱷᱟᱡ, ᱱᱚᱣᱟ ᱵᱟᱰᱟᱭ ᱧᱟᱢᱚᱜ ᱠᱟᱱᱟ ᱡᱮ ᱵᱷᱟᱹᱞᱟᱹᱭ ᱨᱮᱭᱟᱜ ᱠᱟᱹᱢᱤ ᱫᱚ ᱚᱱᱟ ᱠᱟᱹᱢᱤ ᱠᱟᱱᱟ, ᱚᱠᱟᱴᱟᱜ ᱫᱚ ᱥᱚᱱᱚᱛ ᱡᱤᱣᱤ ᱦᱚᱛᱮ ᱛᱮ ᱤᱥᱚᱨᱟᱜ ᱫᱩᱞᱟᱹᱲ ᱥᱚᱫᱚᱨ ᱞᱟᱹᱜᱤᱫ ᱟᱵᱚ ᱪᱤᱠᱟ ᱦᱩᱭᱩᱜ ᱠᱟᱱ ᱛᱟᱵᱚᱱ, ᱚᱱᱟ ᱠᱟᱱᱟ ᱵᱷᱟᱹᱞᱟᱹᱭ ᱨᱮᱭᱟᱜ ᱠᱟᱹᱢᱤ ᱫᱚ᱾ ᱵᱷᱟᱹᱞᱟᱹᱭ ᱨᱮᱭᱟᱜ ᱠᱟᱹᱢᱤ ᱫᱚ ᱫᱩᱱᱤᱭᱟᱹ ᱨᱮᱱ ᱦᱚᱲ ᱠᱚ ᱪᱤᱠᱟᱭᱮᱫ ᱠᱟᱱᱟ᱾ ᱦᱮᱸ? ᱡᱟᱹᱨᱩᱲ ᱨᱮ ᱢᱮᱱᱟᱜ ᱠᱚ, ᱩᱱᱠᱩᱣᱟᱜ ᱡᱟᱹᱨᱩᱲ ᱠᱚ ᱠᱩᱞᱟᱹᱣ ᱟᱨ ᱟᱱᱴᱟᱣᱮᱫ ᱠᱚᱣᱟ᱾ ᱡᱟᱦᱟᱸ ᱥᱮᱫ ᱨᱮ ᱡᱩᱫᱤ ᱵᱟᱲ ᱦᱮᱡ ᱠᱟᱱ ᱠᱷᱟᱡ, ᱰᱩᱵᱟᱹ ᱫᱟᱜ ᱦᱮᱡ ᱠᱟᱱ ᱠᱷᱟᱡ, ᱚᱸᱰᱮ ᱪᱤᱠᱟᱛᱮ ᱩᱱᱠᱩ ᱡᱚᱢ ᱧᱩ ᱠᱚ ᱧᱟᱢ, ᱚᱱᱟ ᱠᱟᱹᱢᱤ ᱠᱟᱹᱢᱤ ᱠᱟᱛᱮ ᱦᱚᱸᱠᱚ ᱵᱷᱟᱹᱞᱟᱹᱭ ᱨᱮᱭᱟᱜ ᱠᱚ ᱠᱟᱹᱢᱤ ᱠᱟᱱᱟ᱾ ᱮᱠᱮᱱ ᱩᱱᱠᱩ ᱢᱚᱛᱚ ᱵᱟᱝ, ᱢᱮᱱᱠᱷᱟᱱ ᱚᱠᱚᱭ ᱟᱭᱢᱟ ᱢᱤᱥᱚᱱ ᱦᱮᱱᱟᱜᱼᱟ, ᱥᱚᱝᱥᱛᱷᱟ ᱨᱮᱱ ᱢᱮᱱᱟᱜ ᱠᱚᱣᱟ, ᱵᱤᱥᱣᱟᱹᱥᱤ ᱠᱚ ᱢᱮᱱᱟᱜ ᱠᱚᱣᱟ, ᱩᱱᱠᱩ ᱦᱚᱸᱠᱚ ᱠᱟᱹᱢᱤ ᱠᱟᱱᱟ᱾ ᱯᱷᱟᱨᱠ ᱦᱮᱱᱟᱜᱼᱟ᱾ ᱢᱤᱫᱴᱮᱡ NGO, ᱚᱠᱚᱭ ᱫᱚ ᱤᱥᱥᱚᱨ ᱵᱟᱠᱚ ᱵᱚᱛᱚᱨᱟᱭ ᱠᱟᱱ, ᱩᱱᱠᱩᱣᱟᱜ ᱵᱷᱟᱹᱞᱟᱹᱭ ᱠᱟᱹᱢᱤ, ᱟᱨ ᱚᱠᱚᱭ ᱵᱟᱧᱪᱟᱣ ᱠᱚ ᱧᱟᱢ ᱠᱟᱜ, ᱢᱟᱱᱰᱮᱨ ᱨᱮᱱ, ᱠᱟᱞᱤᱥᱤᱭᱟ ᱨᱮᱱ, ᱢᱤᱥᱚᱱ ᱨᱮᱱ ᱦᱚᱲ ᱚᱠᱟᱴᱟᱜ ᱵᱷᱟᱹᱞᱟᱹᱭ ᱨᱮᱭᱟᱜ ᱠᱚ ᱠᱟᱹᱢᱤ ᱠᱟᱱ, ᱵᱟᱱᱟᱨ ᱨᱮ ᱟᱭᱢᱟ ᱚᱱᱛᱚᱨ ᱦᱮᱱᱟᱜᱼᱟ᱾ ᱟᱫᱚᱢ ᱦᱚᱲ ᱚᱠᱚᱭ ᱤᱥᱥᱚᱨ ᱵᱟᱠᱚ ᱵᱚᱛᱚᱨᱟᱭ ᱦᱚᱲ ᱠᱟᱱᱟ ᱠᱚ, ᱩᱱᱠᱩ ᱫᱚ ᱚᱱᱟ ᱤᱭᱟᱹ ᱛᱮᱠᱚ ᱠᱟᱹᱢᱤᱭᱟ ᱡᱮᱢᱚᱱ ᱩᱱᱠᱩᱣᱟᱜ ᱧᱩᱛᱩᱢ ᱦᱩᱭᱩᱜ, ᱟᱞᱮ ᱞᱮ ᱪᱤᱠᱟᱹ ᱟᱠᱟᱫ᱾ ᱢᱮᱱᱠᱷᱟᱱ ᱚᱠᱚᱭ ᱤᱥᱥᱚᱨ ᱫᱩᱞᱟᱹᱲᱤ ᱦᱚᱲ ᱡᱩᱫᱤ ᱵᱷᱟᱹᱞᱟᱹᱭ ᱨᱮᱭᱟᱜ ᱠᱚ ᱠᱟᱹᱢᱤ ᱠᱷᱟᱡ, ᱩᱱᱠᱩ ᱫᱚ ᱱᱚᱣᱟ ᱠᱚ ᱵᱟᱰᱟᱭᱟ ᱡᱮ ᱤᱧ ᱤᱥᱥᱚᱨ ᱴᱷᱮᱱ ᱠᱷᱚᱱᱤᱧ ᱧᱟᱢ ᱟᱠᱟᱫᱟ, ᱤᱥᱥᱚᱨᱟᱜ ᱫᱩᱞᱟᱹᱲᱤᱧ ᱧᱟᱢ ᱟᱠᱟᱫᱟ, ᱤᱥᱥᱚᱨᱟᱜ ᱥᱚᱱᱚᱛ ᱡᱤᱣᱤᱧ ᱧᱟᱢ ᱟᱠᱟᱫᱟ, ᱟᱨ ᱩᱱᱤ ᱩᱥᱠᱩᱨ ᱫᱤᱧ ᱠᱟᱱᱟ ᱡᱮᱢᱚᱱ ᱤᱧ ᱵᱷᱟᱹᱞᱟᱹᱭ ᱨᱮᱭᱟᱜ ᱤᱧ ᱠᱟᱹᱢᱤ᱾ ᱢᱮᱛᱟᱜ ᱢᱮ, ᱚᱠᱚᱭ ᱤᱥᱥᱚᱨ ᱵᱚᱛᱚᱨᱟᱭ ᱦᱚᱲ, ᱤᱥᱥᱚᱨ ᱫᱩᱞᱟᱹᱲᱤ ᱦᱚᱲ ᱫᱚ ᱛᱤᱨᱮ ᱵᱷᱟᱹᱞᱟᱹᱭ ᱨᱮᱭᱟᱜ ᱠᱟᱹᱢᱤ ᱠᱷᱟᱡ, ᱩᱱᱤ ᱫᱚ ᱧᱩᱛᱩᱢ ᱧᱟᱢ ᱞᱟᱹᱜᱤᱫ, ᱟᱭᱟᱜ ᱯᱷᱮᱢᱟᱥ ᱦᱩᱭ ᱚᱪᱚᱜ ᱞᱟᱹᱜᱤᱫ, ᱚᱱᱟ ᱞᱟᱹᱜᱤᱫ ᱫᱚ ᱵᱟᱭ ᱵᱷᱟᱹᱞᱟᱹᱭ ᱨᱮᱭᱟᱜ ᱠᱟᱹᱢᱤᱭᱟ᱾ ᱢᱮᱱᱠᱷᱟᱱ ᱩᱱᱤ ᱫᱚ ᱮᱠᱮᱱ ᱤᱥᱥᱚᱨᱟᱜ ᱴᱷᱚᱱᱚᱠ ᱞᱟᱹᱜᱤᱫ, ᱤᱥᱥᱚᱨᱟᱜ ᱢᱟᱱ ᱟᱨ ᱤᱡᱽᱡᱚᱛ ᱞᱟᱹᱜᱤᱫ ᱜᱮ ᱩᱱᱤ ᱫᱚ ᱵᱷᱟᱹᱞᱟᱹᱭ ᱨᱮᱭᱟᱜ ᱠᱟᱹᱢᱤᱭᱟ᱾ ᱟᱨ ᱚᱱᱟ ᱤᱭᱟᱹᱛᱮ ᱤᱧ ᱢᱮᱱᱫᱟ ᱡᱮ ᱵᱷᱟᱹᱞᱟᱹᱭ ᱨᱮᱭᱟᱜ ᱠᱟᱹᱢᱤ ᱫᱚ ᱱᱚᱣᱟ ᱠᱟᱱ ᱜᱮᱭᱟ, ᱚᱠᱟᱴᱟᱜ ᱠᱟᱹᱢᱤ ᱡᱤᱥᱩ ᱢᱟᱹᱥᱤ ᱦᱚᱛᱮ ᱛᱮ ᱡᱟᱱᱟᱢ ᱟᱠᱟᱱ, ᱚᱱᱟ ᱠᱟᱨᱚᱱ ᱛᱮ ᱚᱱᱟ ᱫᱚ ᱦᱩᱭᱩᱜ ᱠᱟᱱ, ᱚᱱᱟ ᱠᱟᱱ ᱜᱮᱭᱟ ᱵᱷᱟᱹᱞᱟᱹᱭ ᱨᱮᱭᱟᱜ ᱠᱟᱹᱢᱤ ᱫᱚ᱾ ᱮᱠᱮᱱ ᱤᱱᱟᱹ ᱢᱚᱛᱚ ᱫᱚ ᱵᱟᱝ, ᱢᱮᱱᱠᱷᱟᱱ ᱡᱩᱫᱤ ᱞᱟᱦᱟ ᱥᱮᱫ ᱵᱚᱱ ᱧᱮᱞ ᱞᱮᱠᱷᱟᱡ, ᱮᱠᱮᱱ ᱟᱫ ᱠᱟᱹᱱᱤᱡ ᱞᱟᱹᱜᱤᱫ ᱛᱮ ᱜᱚᱦᱟ ᱢᱮᱱᱛᱮ ᱢᱟᱨᱥᱟᱞᱮ ᱢᱮᱛᱟᱜ ᱵᱚᱱ ᱠᱟᱱᱟ᱾ ᱮᱠᱮᱱ ᱤᱱᱟᱹ ᱢᱚᱛᱚ ᱩᱫᱽᱫᱮᱥᱥᱚ ᱫᱚ ᱵᱟᱝ ᱛᱟᱦᱮᱸ ᱠᱟᱱᱟ, ᱢᱮᱱᱠᱷᱟᱱ ᱫᱚᱥᱟᱨᱟᱜ ᱩᱫᱽᱫᱮᱥᱥᱚ ᱦᱚᱸ ᱦᱮᱱᱟᱜᱼᱟ ᱡᱮ ᱯᱨᱚᱵᱷᱩ ᱞᱟᱹᱜᱤᱫ ᱛᱮ ᱱᱚᱣᱟ ᱢᱤᱫᱴᱮᱡ ᱜᱚᱦᱟ ᱡᱮᱢᱚᱱ ᱦᱩᱭᱩᱜ᱾ ᱱᱚᱰᱮ ᱵᱚᱱ ᱧᱮᱞ ᱞᱮᱠᱷᱟᱡ, ᱢᱮᱱᱫᱟᱭ, ᱦᱚᱲ ᱠᱚ ᱥᱟᱢᱟᱝ ᱨᱮ ᱡᱩᱞᱩᱜ ᱛᱟᱯᱮ ᱢᱟ᱾ ᱤᱱᱟᱹ ᱠᱟᱛᱮ ᱢᱮᱱᱫᱟᱭ, ᱟᱯᱮ ᱨᱮᱱ ᱵᱟᱵᱟ ᱠᱚ ᱥᱟᱨᱦᱟᱣᱮ᱾ ᱟᱢᱟᱜ ᱵᱷᱟᱹᱜᱤ ᱠᱟᱹᱢᱤ ᱛᱮ ᱥᱮᱨᱢᱟ ᱨᱮ ᱚᱠᱚᱭ ᱢᱮᱱᱟᱭᱟ, ᱟᱯᱮ ᱨᱮᱱ ᱵᱟᱵᱟ, ᱩᱱᱤ ᱡᱮᱢᱚᱱ ᱥᱟᱨᱦᱟᱣ ᱮ ᱧᱟᱢ᱾ ᱢᱮᱛᱟᱜ ᱢᱮ, ᱪᱮᱫᱟᱜ ᱢᱟᱨᱥᱟᱞᱮ ᱢᱮᱛᱟᱜ ᱵᱚᱱᱟᱭ? ᱫᱚᱥᱟᱨᱟᱜ ᱩᱫᱽᱫᱮᱥᱥᱚ ᱫᱚ ᱱᱤᱭᱟᱹ ᱠᱟᱱ ᱜᱮᱭᱟ, ᱮᱠᱮᱱ ᱤᱱᱟᱹ ᱢᱚᱛᱚ ᱫᱚ ᱵᱟᱝ, ᱚᱠᱚᱭ ᱟᱫ ᱠᱟᱹᱱᱤᱡ ᱞᱟᱹᱜᱤᱫ ᱜᱚᱦᱟ ᱦᱩᱭᱩᱜᱼᱟ, ᱢᱮᱱᱠᱷᱟᱱ ᱫᱚᱥᱟᱨᱟᱜ ᱡᱤᱱᱤᱥ ᱱᱚᱰᱮ ᱵᱚᱱ ᱧᱮᱞ ᱫᱟᱲᱮᱭᱟᱜᱼᱟ ᱡᱮ ᱯᱨᱚᱵᱷᱩ ᱞᱟᱹᱜᱤᱫ ᱛᱮ ᱢᱤᱫᱴᱮᱡ ᱜᱚᱦᱟ ᱡᱮᱢᱚᱱ ᱦᱩᱭᱩᱜ᱾ ᱚᱠᱚᱭ ᱫᱚᱥᱟᱨ ᱫᱷᱟᱣ ᱛᱮ ᱠᱚ ᱡᱟᱱᱟᱢ ᱟᱠᱟᱱ, ᱚᱠᱚᱭ ᱱᱟᱭᱟ ᱡᱟᱱᱟᱢ ᱠᱚ ᱧᱟᱢ ᱟᱠᱟᱫ, ᱚᱱᱠᱟᱱᱤᱡ ᱵᱤᱥᱣᱟᱹᱥᱤᱭᱟᱜ, ᱩᱱᱠᱩᱣᱟᱜ ᱜᱚᱦᱟ, ᱚᱠᱚᱭ ᱵᱟᱧᱪᱟᱣ ᱠᱚ ᱧᱟᱢ ᱟᱠᱟᱫ, ᱚᱱᱠᱟᱱᱤᱡ ᱵᱤᱥᱣᱟᱹᱥᱤ ᱠᱚᱣᱟᱜ ᱜᱚᱦᱟ ᱟᱹᱰᱤ ᱢᱟᱨᱟᱝ ᱜᱮᱭᱟ᱾ ᱟᱨ ᱵᱤᱥᱮᱥ ᱠᱟᱭᱛᱮ ᱚᱱᱟ ᱠᱷᱚᱡ ᱡᱟᱹᱥᱛᱤ ᱪᱮᱫ ᱢᱟᱨᱟᱝ ᱜᱮᱭᱟ? ᱩᱱᱤ ᱵᱤᱥᱣᱟᱹᱥᱤᱭᱟᱜ ᱡᱤᱭᱚᱱ ᱨᱮ ᱚᱠᱟᱴᱟᱜ ᱡᱤᱥᱩ ᱢᱟᱹᱥᱤᱭᱮ ᱠᱟᱹᱢᱤ ᱠᱟᱱ, ᱡᱟᱣ ᱦᱤᱞᱳᱜ ᱠᱟᱹᱢᱤ ᱠᱟᱱ, ᱚᱱᱟ ᱟᱨᱦᱚᱸ ᱟᱹᱰᱤ ᱫᱟᱢᱟᱱᱟᱜ ᱠᱟᱱᱟ᱾ ᱚᱱᱟ ᱫᱚ ᱟᱹᱰᱤ ᱢᱟᱨᱟᱝ ᱜᱚᱦᱟ ᱠᱟᱱᱟ᱾ ᱯᱨᱚᱵᱷᱩ ᱡᱤᱥᱩ ᱢᱟᱹᱥᱤᱭᱟᱜ ᱩᱯᱚᱥᱛᱷᱤᱛᱤ ᱨᱮ ᱛᱟᱦᱮᱱ, ᱡᱟᱣᱜᱮ ᱟᱯᱱᱟᱨᱟᱜ ᱡᱤᱭᱚᱱ ᱡᱩᱫᱤ ᱱᱚᱣᱟ ᱟᱴᱠᱟᱨ ᱠᱟᱛᱮ ᱵᱚᱱ ᱛᱟᱲᱟᱢ ᱤᱫᱤᱭᱮᱫ ᱠᱟᱱ ᱠᱷᱟᱡ ᱡᱮ ᱱᱤᱛ ᱦᱚᱸ ᱡᱤᱥᱩ ᱤᱧ ᱥᱟᱶᱛᱮ ᱢᱮᱱᱟᱭᱟ᱾ ᱚᱱᱠᱟᱱᱟᱜ ᱮᱦᱥᱟᱥ ᱨᱮ ᱛᱟᱦᱮᱱ ᱠᱟᱛᱮ ᱡᱩᱫᱤ ᱵᱚᱱ ᱛᱟᱲᱟᱢᱮᱫ ᱠᱟᱱ ᱠᱷᱟᱡ, ᱚᱱᱠᱟᱱᱟᱜ ᱜᱩᱦᱟ ᱫᱚ ᱟᱹᱰᱤ ᱫᱟᱢᱟᱱᱟᱜ ᱜᱩᱦᱟ ᱦᱩᱭᱩᱜᱼᱟ᱾ ᱪᱮᱫ ᱞᱮᱠᱟᱛᱮ ᱟᱫᱚ ᱚᱱᱟ ᱯᱨᱚᱵᱷᱩ ᱨᱮ ᱞᱟᱹᱜᱤᱫ ᱛᱮ ᱜᱩᱦᱟ ᱵᱚᱱ ᱦᱩᱭ ᱫᱟᱲᱮᱭᱟᱜᱼᱟ? ᱪᱤᱠᱟᱛᱮ ᱦᱩᱭᱩᱜᱼᱟ? ᱱᱚᱰᱮ ᱵᱚᱱ ᱯᱟᱲᱦᱟᱣ ᱞᱮᱠᱷᱟᱡ ᱵᱚᱱ ᱵᱟᱰᱟᱭ ᱧᱟᱢᱟ᱾ ᱵᱟᱹᱧ ᱯᱟᱲᱦᱟᱣᱮᱫ ᱛᱟᱵᱚᱱᱟ᱾ ᱱᱚᱰᱮ ᱚᱠᱟᱴᱟᱜ ᱡᱤᱣᱤ ᱨᱮᱭᱟᱜ ᱡᱚ ᱛᱮᱫ ᱠᱟᱱᱟ, ᱚᱱᱟ ᱡᱩᱫᱤ ᱵᱚᱱ ᱯᱟᱲᱦᱟᱣ ᱞᱮᱠᱷᱟᱡ, ᱜᱟᱞᱟᱛᱤ ᱠᱚ ᱨᱮᱭᱟᱜ ᱪᱤᱴᱷᱤ, ᱚᱱᱟ 5 ᱦᱟᱹᱴᱤᱧ ᱨᱮᱭᱟᱜ 22 ᱟᱨ 23 ᱠᱟᱹᱞᱤ ᱨᱮ ᱚᱞ ᱠᱟᱱᱟ᱾ ᱚᱸᱰᱮ ᱵᱚᱱ ᱵᱟᱰᱟᱭ ᱧᱟᱢ ᱫᱟᱲᱮᱭᱟᱜᱼᱟ ᱪᱮᱫ ᱞᱮᱠᱟᱛᱮ ᱚᱞ ᱠᱟᱱᱟ, ᱡᱮ ᱪᱮᱫ ᱞᱮᱠᱟᱱᱟᱜ ᱡᱟᱦᱟᱸᱭ ᱡᱩᱫᱤ ᱤᱥᱥᱚᱨ ᱠᱚ ᱵᱟᱰᱟᱭ ᱠᱟᱫᱮ ᱠᱷᱟᱡ, ᱚᱠᱚᱭ ᱴᱷᱮᱡ ᱤᱥᱥᱚᱨ ᱨᱮᱱ ᱡᱤᱣᱤ ᱢᱮᱱᱟᱜ, ᱤᱥᱥᱚᱨ ᱨᱮᱱ ᱡᱤᱣᱤ ᱡᱩᱫᱤ ᱩᱱᱤ ᱴᱷᱮᱡ ᱢᱮᱱᱟᱜ ᱠᱷᱟᱡ, ᱩᱱᱤᱭᱟᱜ ᱪᱮᱫ ᱞᱮᱠᱟ ᱵᱮᱣᱦᱟᱨ ᱦᱩᱭᱩᱜᱼᱟ? ᱫᱩᱞᱟᱹᱲ ᱛᱟᱦᱮᱱᱟ, ᱩᱱᱤ ᱫᱚ ᱥᱚᱱᱛᱚᱨ ᱜᱮ ᱛᱟᱦᱮᱱᱟ, ᱩᱱᱤ ᱫᱚ ᱨᱟᱹᱥᱠᱟᱹ ᱨᱮ, ᱡᱚᱛᱚᱣᱟᱜ ᱯᱚᱨᱤᱥᱛᱷᱤᱛᱤ ᱨᱮ ᱨᱟᱹᱥᱠᱟᱹ ᱛᱮ ᱛᱟᱦᱮᱱᱟ᱾ ᱟᱨᱦᱚᱸ ᱟᱭᱢᱟ ᱚᱸᱰᱮ ᱦᱮᱱᱟᱜᱼᱟ᱾ ᱱᱚᱣᱟ ᱫᱷᱟᱹᱨᱛᱤ ᱨᱮ ᱟᱭᱢᱟ ᱞᱮᱠᱟᱱᱟᱜ ᱚᱱᱠᱟᱱᱟᱜ ᱜᱷᱚᱴᱚᱱᱟ ᱦᱩᱭ ᱠᱟᱱᱟ, ᱚᱠᱟᱴᱟᱜ ᱛᱮᱵᱚᱱ ᱢᱮᱱ ᱫᱟᱲᱮᱭᱟᱜᱼᱟ ᱡᱮ ᱪᱤᱠᱟᱛᱮ ᱦᱚᱲ ᱫᱚᱠᱚ ᱵᱟᱧᱪᱟᱣ ᱠᱚ ᱧᱟᱢ ᱞᱮᱫᱟ, ᱡᱤᱥᱩ ᱢᱟᱹᱥᱤᱭᱟᱜ ᱥᱮᱵᱟ ᱛᱮ ᱪᱤᱠᱟᱛᱮ ᱩᱱᱠᱩ ᱫᱚ ᱯᱨᱚᱵᱷᱩ ᱞᱟᱹᱜᱤᱫ ᱜᱚᱦᱟ ᱠᱚ ᱵᱮᱱᱟᱣ ᱞᱮᱱᱟ, ᱜᱚᱦᱟ ᱠᱚ ᱵᱮᱱᱟᱣ ᱮᱱᱟ᱾ ᱢᱤᱫᱴᱮᱡ ᱫᱚ ᱠᱟᱱᱟ ᱜᱮᱨᱟᱥᱮᱱᱤᱭᱚ ᱨᱮᱭᱟᱜ ᱫᱮᱥ ᱨᱮ, ᱢᱟᱨᱠ ᱮ ᱚᱞ ᱠᱟᱜ ᱵᱷᱟᱜᱮ ᱥᱚᱢᱵᱟᱫ 5 ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱱ 20 ᱠᱟᱹᱞᱤ ᱨᱮᱵᱚᱱ ᱧᱟᱢ ᱮᱫᱟ᱾ ᱢᱤᱫᱴᱮᱡ ᱡᱩᱣᱟᱹᱱ ᱠᱚᱲᱟ ᱠᱷᱟᱹᱞᱤ ᱚᱱᱠᱟᱱᱟᱜ ᱡᱟᱭᱜᱟ ᱨᱮ ᱛᱟᱦᱮᱱ ᱠᱟᱱ ᱛᱟᱦᱮᱱᱟ, ᱚᱠᱟᱴᱟᱜ ᱛᱚᱯᱟ ᱨᱮᱭᱟᱜ ᱡᱟᱭᱜᱟ ᱠᱟᱱᱟ᱾ ᱦᱚᱲ ᱠᱚ ᱜᱩᱡᱩᱜ, ᱤᱱᱟᱹ ᱠᱟᱛᱮ ᱚᱸᱰᱮ ᱠᱚ ᱛᱚᱯᱟ ᱠᱚ, ᱚᱱᱠᱟᱱᱟᱜ ᱡᱟᱭᱜᱟ ᱨᱮ, ᱠᱚᱵᱨᱚᱥᱛᱷᱟᱱ ᱨᱮ, ᱚᱸᱰᱮ ᱛᱟᱦᱮᱱ ᱢᱤᱫᱴᱮᱡ ᱡᱩᱣᱟᱹᱱ ᱛᱟᱦᱮᱸ ᱠᱟᱱᱟ᱾ ᱟᱨ ᱩᱱᱤ ᱛᱤᱨᱮ ᱡᱤᱥᱩ ᱥᱟᱶᱛᱮ ᱧᱟᱯᱟᱢ ᱦᱩᱭᱮᱱ ᱛᱟᱭ ᱠᱷᱟᱡ, ᱩᱱᱤ ᱫᱚ ᱯᱩᱨᱟᱹ ᱞᱮᱠᱟᱛᱮ ᱵᱚᱫᱚᱞ ᱮᱱᱟ᱾ ᱟᱨ ᱛᱤᱨᱮ ᱵᱚᱫᱚᱞ ᱮᱱ ᱠᱷᱟᱡ, ᱩᱱᱤ ᱫᱚ ᱪᱟᱞᱟᱣ ᱮᱱᱟᱭ ᱟᱨ ᱜᱚᱴᱟ ᱫᱤᱥᱚᱢ ᱨᱮ ᱡᱤᱥᱩ ᱢᱟᱹᱥᱤ ᱞᱟᱹᱜᱤᱫ ᱛᱮ ᱩᱱᱤ ᱫᱚ ᱜᱚᱦᱟᱭ ᱵᱮᱱᱟᱣ ᱮᱱᱟ᱾ ᱤᱱᱟᱹ ᱢᱚᱛᱚ ᱫᱚ ᱵᱟᱝ, ᱢᱮᱱᱠᱷᱟᱱ ᱢᱤᱫᱴᱮᱡ ᱢᱟᱹᱭᱡᱤᱣ ᱛᱟᱦᱮᱸ ᱠᱟᱱᱟ, ᱥᱟᱢᱨᱤ ᱨᱮᱱ ᱢᱟᱹᱭᱡᱤᱣ᱾ ᱚᱱᱟ ᱦᱚᱸᱵᱚᱱ ᱧᱮᱞ ᱧᱟᱢ ᱮᱫᱟ, ᱚᱱᱟ ᱦᱚᱸᱵᱚᱱ ᱯᱟᱲᱦᱟᱣ ᱞᱮᱠᱷᱟᱱ ᱵᱚᱱ ᱵᱟᱰᱟᱭ ᱧᱟᱢ ᱫᱟᱲᱮᱭᱟᱜᱼᱟ᱾ ᱡᱚᱦᱚᱱ ᱚᱞ ᱟᱠᱟᱫ ᱵᱷᱟᱜᱮ ᱥᱚᱢᱵᱟᱫ 4ᱟᱜ ᱦᱟᱹᱴᱤᱧ ᱨᱮᱭᱟᱜ 39 ᱠᱟᱹᱞᱤ ᱨᱮᱵᱚᱱ ᱧᱟᱢ ᱞᱮᱠᱷᱟᱡ, ᱚᱸᱰᱮ ᱚᱞ ᱠᱟᱱᱟ ᱡᱮ ᱱᱩᱭ ᱚᱠᱚᱭ ᱫᱚ ᱥᱟᱢᱨᱤ ᱡᱟᱹᱛ ᱠᱷᱚᱡ ᱯᱟᱹᱛᱭᱟᱹᱣ ᱨᱮ ᱦᱮᱡ ᱞᱮᱱ, ᱵᱟᱧᱪᱟᱣ ᱮ ᱧᱟᱢ ᱞᱮ, ᱟᱨ ᱢᱤᱫᱴᱮᱡ ᱵᱟᱹᱲᱤᱡ ᱡᱤᱭᱚᱱ ᱛᱟᱦᱮᱸ ᱠᱟᱱ ᱛᱟᱭ, ᱛᱤᱨᱮ ᱡᱤᱭᱚᱱ ᱵᱚᱫᱚᱞ ᱮᱱ ᱛᱟᱭ ᱠᱷᱟᱡ, ᱩᱱᱤ ᱫᱚ ᱪᱟᱞᱟᱣ ᱮᱱᱟ ᱟᱨ ᱞᱟᱹᱭ ᱵᱟᱲᱟᱭᱮᱫ ᱠᱚᱣᱟ, ᱞᱟᱹᱭ ᱵᱟᱲᱟᱭᱮᱫᱟᱭ ᱡᱮ, "ᱤᱧ ᱫᱚᱧ ᱧᱮᱞ ᱠᱟᱫᱮᱭᱟ, ᱤᱧ ᱫᱚ ᱢᱟᱥᱤᱦᱟᱧ ᱧᱟᱢ ᱠᱟᱫᱮᱭᱟ, ᱤᱧ ᱫᱚ ᱡᱤᱥᱩ ᱢᱟᱹᱥᱤᱧ ᱵᱟᱲᱟᱭ ᱠᱟᱫᱮᱭᱟ᱾" ᱟᱨ ᱜᱚᱦᱟ ᱮᱢ ᱠᱮᱫᱟ, ᱟᱨ ᱟᱭᱢᱟ ᱦᱚᱲ ᱩᱱᱤᱭᱟᱜ ᱠᱟᱛᱷᱟ ᱟᱸᱡᱚᱢ ᱠᱟᱛᱮ ᱠᱚ ᱯᱟᱹᱛᱭᱟᱹᱣ ᱮᱱᱟ᱾ ᱱᱚᱣᱟ ᱠᱚ ᱡᱚᱛᱚ ᱠᱟᱛᱷᱟ ᱟᱸᱡᱚᱢ ᱠᱟᱛᱮ ᱢᱩᱪᱟᱹᱫ ᱨᱮ ᱱᱤᱭᱟᱹ ᱜᱮ ᱤᱧ, ᱱᱚᱣᱟ ᱜᱮ ᱢᱮᱱ ᱥᱟᱱᱟᱭᱤᱫᱤᱧ ᱠᱟᱱᱟ ᱡᱮ ᱱᱚᱣᱟ ᱫᱷᱟᱹᱨᱛᱤ ᱚᱠᱟᱴᱟᱜ ᱫᱚ ᱟᱫ ᱜᱮᱭᱟ, ᱢᱮᱛᱟᱜ ᱢᱮ ᱡᱚᱛᱚ ᱦᱚᱲ ᱧᱩᱛ ᱨᱮ ᱢᱮᱱᱟᱜ ᱠᱚᱣᱟ, ᱢᱮᱱᱟᱜ ᱵᱚᱱᱟ᱾ ᱱᱚᱣᱟ ᱚᱠᱟᱴᱟᱜ ᱟᱫ ᱠᱟᱹᱱᱤᱡ ᱫᱷᱟᱹᱨᱛᱤ ᱦᱮᱱᱟᱜᱼᱟ, ᱟᱫ ᱠᱟᱹᱱᱤᱡ ᱚᱠᱟᱴᱟᱜ ᱥᱚᱝᱥᱟᱨ ᱦᱮᱱᱟᱜᱼᱟ, ᱛᱤᱨᱮ ᱡᱟᱦᱟᱸᱭ ᱢᱤᱫ ᱦᱚᱲ ᱚᱠᱚᱭ ᱫᱚ ᱯᱷᱮᱨᱟᱣ ᱠᱟᱱ, ᱚᱠᱚᱭ ᱫᱚ ᱵᱟᱧᱪᱟᱣ ᱮ ᱧᱟᱢ ᱠᱟᱜ, ᱚᱱᱠᱟᱱᱤᱡ ᱦᱚᱲᱟᱜ ᱡᱤᱭᱚᱱ ᱮ ᱧᱮᱞ ᱞᱮᱠᱷᱟᱡ, ᱚᱱᱟ ᱡᱤᱭᱚᱱ ᱧᱮᱞ ᱠᱟᱛᱮ ᱩᱱᱤ ᱱᱚᱣᱟ ᱫᱷᱟᱹᱨᱛᱤ ᱫᱚ ᱤᱥᱥᱚᱨᱟᱜ ᱢᱟᱱ ᱟᱨ ᱴᱷᱚᱱᱚᱠ ᱠᱚ ᱮᱢ ᱫᱟᱲᱮᱭᱟᱜᱼᱟ᱾ ᱟᱢ ᱛᱤᱨᱮ ᱵᱟᱧᱪᱟᱣ ᱮᱢ ᱧᱟᱢ ᱠᱮᱫᱟ, ᱤᱧ ᱛᱤᱨᱮ ᱵᱟᱧᱪᱟᱣ ᱤᱧ ᱧᱟᱢ ᱠᱮᱫᱟ, ᱤᱧᱟᱹᱜ ᱡᱤᱭᱚᱱ ᱧᱮᱞ ᱠᱟᱛᱮ ᱱᱚᱣᱟ ᱫᱷᱟᱹᱨᱛᱤ ᱨᱮᱱ ᱠᱚ ᱢᱮᱱ ᱠᱮᱫᱟ, "ᱣᱟᱣ, ᱥᱟᱹᱨᱤ ᱥᱟᱹᱨᱤ ᱱᱩᱭᱟᱜ ᱡᱤᱭᱚᱱ ᱧᱮᱞ ᱛᱟᱭ ᱢᱮ, ᱛᱤᱱᱟᱹᱜ ᱢᱚᱡᱽ᱾ ᱞᱟᱦᱟ ᱢᱟ ᱱᱚᱝᱠᱟ ᱨᱚᱲᱮᱫ ᱠᱟᱱ ᱛᱟᱦᱮᱱᱟ, ᱦᱟᱱᱠᱟᱭ ᱞᱟᱹᱲᱦᱟᱹᱭᱮᱫ ᱠᱟᱱ ᱛᱟᱦᱮᱱᱟ, ᱱᱚᱝᱠᱟ ᱮᱲᱮ ᱯᱷᱟᱹᱥᱤᱭᱟᱹᱨᱤ ᱨᱮᱭᱟᱜ ᱠᱟᱹᱢᱤᱭᱮᱫ ᱠᱟᱱ ᱛᱟᱦᱮᱱᱟ, ᱢᱮᱱᱠᱷᱟᱱ ᱱᱤᱛᱚᱜ ᱱᱩᱭ ᱢᱟ ᱥᱟᱹᱨᱤ ᱥᱟᱹᱨᱤ ᱟᱹᱰᱤ ᱫᱷᱚᱨᱚᱢ ᱦᱚᱲᱮ ᱧᱮᱞᱚᱜ ᱠᱟᱱᱟ᱾ ᱥᱟᱹᱨᱤ ᱥᱟᱹᱨᱤ ᱱᱩᱭᱟᱜ ᱵᱮᱣᱦᱟᱨᱮᱢ ᱧᱮᱞ ᱞᱮᱠᱷᱟᱡ ᱟᱴᱠᱟᱨ ᱧᱟᱢᱚᱜᱼᱟ ᱡᱮ ᱱᱩᱭ ᱫᱚ ᱥᱟᱹᱨᱤᱜᱮ ᱱᱚᱣᱟ ᱫᱷᱟᱹᱨᱛᱤ ᱨᱮᱱ ᱫᱚ ᱯᱟᱥᱮᱡ ᱵᱟᱝ ᱠᱟᱱᱟᱭ᱾" ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱤᱦᱤᱧᱟᱜ ᱱᱚᱣᱟ ᱡᱤᱣᱮᱫ ᱠᱟᱛᱷᱟ ᱛᱮ ᱢᱩᱪᱟᱹᱫ ᱨᱮ ᱮᱠᱮᱱ ᱢᱤᱫᱴᱮᱡ ᱡᱤᱱᱤᱥ, ᱢᱤᱫᱴᱮᱡ ᱠᱩᱠᱞᱤ ᱨᱮᱭᱟᱜ ᱤᱧ ᱫᱚᱦᱚᱭᱮᱫ ᱛᱟᱵᱚᱱᱟ᱾ ᱟᱵᱚ ᱫᱚ ᱤᱥᱥᱚᱨ ᱨᱮᱱ ᱢᱟᱨᱥᱟᱞ ᱠᱟᱱᱟ ᱵᱚᱱ᱾ ᱯᱨᱚᱵᱷᱩ ᱡᱤᱥᱩ ᱢᱮᱱᱫᱟᱭ, "ᱟᱢ ᱫᱚ ᱤᱧ ᱨᱮᱱ ᱠᱟᱹᱴᱤᱡ ᱢᱟᱨᱥᱟᱞ ᱠᱟᱱᱟᱢ᱾ ᱯᱟᱹᱦᱤᱞ ᱢᱟᱨᱥᱟᱞ ᱫᱚ ᱤᱧ ᱠᱟᱹᱱᱟᱹᱧ, ᱢᱮᱱᱠᱷᱟᱱ ᱟᱯᱮ ᱫᱚ ᱤᱧ ᱨᱮᱱ ᱢᱟᱨᱥᱟᱞ ᱠᱟᱱᱟ ᱯᱮ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱱᱚᱣᱟ ᱢᱟᱨᱥᱟᱞ ᱨᱮᱭᱟᱜ ᱪᱮᱫ ᱯᱮ ᱪᱤᱠᱟᱹᱭᱮᱫᱟ? ᱚᱠᱟᱴᱟᱜ ᱢᱟᱨᱥᱟᱞ ᱯᱮ ᱧᱟᱢ ᱟᱠᱟᱫ, ᱚᱱᱟ ᱢᱟᱨᱥᱟᱞ ᱨᱮᱭᱟᱜ ᱫᱚ ᱪᱮᱫ ᱯᱮ ᱪᱤᱠᱟᱹᱭᱮᱫᱟ? ᱠᱟᱹᱦᱤ ᱦᱚᱸ ᱛᱚ ᱵᱟᱝ᱾ ᱚᱱᱟ ᱚᱠᱟᱴᱟᱜ ᱠᱷᱟᱹᱪᱞᱟᱹ ᱦᱮᱱᱟᱜᱼᱟ, ᱚᱱᱟᱨᱮ ᱦᱟᱹᱨᱩᱵ ᱠᱟᱛᱮ ᱯᱮ ᱫᱚᱦᱚ ᱟᱠᱟᱫᱟ᱾ ᱪᱟᱦᱮ ᱵᱮᱠᱛᱤᱜᱚᱛ ᱞᱮᱠᱟᱛᱮ ᱦᱩᱭᱩᱜ, ᱪᱟᱦᱮ ᱚᱱᱟ ᱫᱚ ᱥᱚᱝᱜᱚᱴᱷᱚᱱ ᱞᱮᱠᱟᱛᱮ, ᱪᱮᱫ ᱞᱮᱠᱟᱛᱮ ᱟᱵᱚ ᱫᱚᱵᱚᱱ ᱞᱟᱦᱟᱜ ᱠᱟᱱᱟ, ᱪᱮᱫ ᱞᱮᱠᱟᱛᱮ ᱟᱵᱚ ᱫᱚ ᱚᱱᱟ ᱢᱟᱨᱥᱟᱞ ᱵᱚᱱ ᱦᱚᱲ ᱵᱚᱱ ᱩᱫᱩᱜ ᱠᱚ ᱠᱟᱱᱟ᱾ ᱚᱱᱟ ᱢᱟᱨᱥᱟᱞ ᱧᱮᱞ ᱠᱟᱛᱮ ᱩᱱᱠᱩᱣᱟᱜ ᱡᱤᱭᱚᱱ ᱚᱱᱛᱚᱨ ᱨᱮ, ᱩᱱᱠᱩᱣᱟᱜ ᱢᱚᱱᱮ ᱨᱮ, ᱩᱱᱠᱩᱣᱟᱜ ᱵᱮᱣᱦᱟᱨ ᱨᱮ ᱵᱚᱱ ᱧᱮᱞ ᱧᱟᱢ ᱫᱟᱲᱮᱭᱟᱜᱼᱟ ᱡᱮ ᱟᱠᱚ ᱦᱚᱸ ᱚᱠᱟᱴᱟᱜ ᱧᱩᱛ ᱨᱮ ᱢᱮᱱᱟᱜ ᱠᱚ, ᱚᱱᱟ ᱧᱩᱛ ᱠᱷᱚᱡ ᱠᱚ ᱩᱰᱩᱠᱚᱜᱼᱟ ᱟᱨ ᱢᱟᱨᱥᱟᱞ ᱠᱚ ᱧᱮᱞ ᱧᱟᱢᱟ᱾ ᱫᱮᱞᱟ ᱵᱚᱱ ᱠᱚᱭ ᱡᱚᱝᱟ, ᱡᱮᱢᱚᱱ ᱤᱥᱥᱚᱨ ᱟᱵᱚ ᱜᱚᱲᱚ ᱵᱚᱱ ᱢᱟ ᱟᱨ ᱟᱵᱚ ᱡᱚᱛᱚ ᱦᱚᱲ ᱠᱚ ᱛᱟᱞᱟᱨᱮ, ᱟᱵᱚ ᱡᱚᱛᱚ ᱥᱟᱱᱛᱟᱞ ᱦᱚᱲ ᱠᱚ ᱛᱟᱞᱟᱨᱮ ᱚᱱᱟ ᱤᱥᱥᱚᱨᱟᱜ ᱡᱤᱣᱮᱫ ᱢᱟᱨᱥᱟᱞ ᱡᱮᱢᱚᱱ ᱦᱤᱡᱩᱜ ᱟᱨ ᱟᱵᱚ ᱥᱟᱹᱫᱷᱤᱱ ᱨᱮᱭᱟᱜ ᱟᱴᱠᱟᱨ ᱵᱚᱱ ᱧᱟᱢ ᱫᱟᱲᱮᱭᱟᱜᱼᱟ ᱡᱚᱛᱚ ᱦᱚᱲᱛᱮ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱᱤᱡ ᱥᱤᱥᱤᱨᱡᱟᱹᱣᱤᱡ, ᱡᱟᱭᱡᱩᱜᱽ ᱦᱟᱹᱵᱤᱡ ᱢᱤᱫ ᱜᱮ ᱛᱟᱦᱮᱱ ᱠᱟᱱ ᱢᱟᱨᱥᱟᱞ ᱟᱹᱱᱤᱡ ᱤᱥᱥᱚᱨ ᱵᱟᱵᱟ, ᱟᱢ ᱞᱮ ᱥᱟᱨᱦᱟᱣᱮᱫ ᱢᱮᱭᱟ᱾ ᱪᱟᱞᱟᱣᱮᱱ ᱫᱤᱱ ᱠᱚᱨᱮ ᱟᱭᱢᱟ ᱦᱚᱲᱟᱜ ᱡᱤᱭᱚᱱ ᱨᱮ ᱟᱢ ᱫᱚ ᱚᱱᱟ ᱢᱟᱨᱥᱟᱞᱮᱢ ᱩᱫᱩᱜ ᱠᱟᱫᱟ᱾ ᱟᱨ ᱛᱤᱦᱤᱧ ᱟᱢ ᱴᱷᱮᱱ ᱞᱮ ᱥᱩᱨ ᱠᱟᱱ, ᱚᱠᱟᱴᱟᱜ ᱠᱟᱛᱷᱟ ᱠᱚᱞᱮ ᱟᱸᱡᱚᱢ ᱵᱟᱲᱟ ᱟᱠᱟᱫ, ᱯᱨᱚᱵᱷᱩ, ᱛᱤᱦᱤᱧᱟᱜ ᱠᱟᱛᱷᱟ ᱦᱚᱛᱮ ᱛᱮ ᱚᱠᱟᱴᱟᱜ ᱵᱷᱳᱨᱮᱢ ᱮᱢ ᱠᱟᱣ ᱞᱮ, ᱚᱱᱟ ᱞᱟᱹᱜᱤᱫ ᱛᱤᱧ ᱥᱟᱨᱦᱟᱣᱮᱫ ᱢᱮᱭᱟ᱾ ᱯᱨᱚᱵᱷᱩ, ᱜᱚᱲᱚ ᱟᱞᱮ ᱢᱮ, ᱡᱮᱢᱚᱱ ᱱᱚᱣᱟ ᱫᱷᱟᱹᱨᱛᱤ ᱨᱮ ᱛᱟᱦᱮᱱ ᱡᱚᱠᱷᱮᱡ ᱚᱠᱟᱴᱟᱜ ᱢᱟᱨᱥᱟᱞ ᱟᱢᱮᱢ ᱮᱢ ᱠᱟᱣ ᱞᱮ, ᱚᱠᱟᱴᱟᱜ ᱡᱤᱭᱚᱱ ᱟᱞᱮ ᱞᱮ ᱧᱟᱢ ᱟᱠᱟᱫ ᱟᱢᱟᱜ ᱠᱟᱛᱷᱟ ᱦᱚᱛᱮ ᱛᱮ, ᱚᱱᱟ ᱢᱟᱨᱥᱟᱞ ᱨᱮᱜᱮ ᱡᱮᱢᱚᱱ ᱞᱮ ᱛᱟᱲᱟᱢ ᱤᱫᱤ ᱫᱟᱲᱮᱭᱟᱜ᱾ ᱟᱨ ᱚᱠᱟ ᱠᱚᱨᱮ ᱢᱮᱱᱟᱜ ᱞᱮ, ᱟᱞᱮᱭᱟᱜ ᱜᱷᱟᱨᱚᱸᱡᱽ ᱠᱚ ᱵᱮᱲᱦᱟᱭ ᱛᱮ, ᱟᱞᱮ ᱟᱰᱮ ᱯᱟᱥᱮ ᱨᱮᱱ ᱛᱤᱱᱟᱹᱜ ᱦᱚᱲ ᱢᱮᱱᱟᱜ ᱠᱚᱣᱟ, ᱱᱚᱣᱟ ᱫᱤᱥᱚᱢ ᱨᱮᱱ ᱟᱰᱮ ᱯᱟᱥᱮ ᱨᱮᱱ ᱛᱤᱱᱟᱹᱜ ᱢᱮᱱᱟᱜ ᱠᱚᱣᱟ, ᱟᱵᱚᱣᱟᱜ ᱢᱚᱦᱚᱞᱞᱟ ᱨᱮ, ᱟᱵᱚᱣᱟᱜ ᱠᱚᱞᱚᱱᱤ ᱨᱮ ᱟᱰᱮ ᱯᱟᱥᱮ ᱨᱮ ᱛᱤᱱᱟᱹᱜ ᱦᱚᱲ ᱢᱮᱱᱟᱜ ᱠᱚᱣᱟ, ᱟᱵᱚᱣᱟᱜ ᱟᱛᱳ ᱨᱮ ᱚᱠᱚᱭ ᱟᱰᱮ ᱯᱟᱥᱮ ᱨᱮ ᱢᱮᱱᱟᱜ ᱠᱚᱣᱟ, ᱢᱤᱢᱤᱫ ᱦᱚᱲ ᱡᱮᱢᱚᱱ ᱚᱱᱟ ᱢᱟᱨᱥᱟᱞ ᱛᱮᱠᱚ ᱢᱟᱨᱥᱟᱞᱚᱜ ᱟᱨ ᱯᱨᱚᱵᱷᱩ ᱟᱠᱚᱣᱟᱜ ᱧᱩᱛᱟᱜ ᱠᱟᱹᱢᱤ ᱠᱷᱚᱡ, ᱧᱩᱛ ᱟᱨ ᱠᱟᱲᱟᱝ ᱠᱟᱲᱟᱝ ᱧᱩᱛ ᱨᱮ ᱚᱠᱟᱴᱟᱜ ᱵᱚᱛᱚᱨ ᱦᱮᱱᱟᱜᱼᱟ, ᱚᱠᱟᱴᱟᱜ ᱪᱤᱱᱛᱟᱹ ᱦᱮᱱᱟᱜᱼᱟ, ᱚᱱᱟ ᱠᱷᱚᱡ ᱡᱮᱢᱚᱱ ᱠᱚ ᱩᱰᱩᱠᱚᱜ᱾ ᱟᱨ ᱯᱨᱚᱵᱷᱩ ᱟᱢᱟᱜ ᱢᱟᱨᱥᱟᱞ ᱨᱮ ᱦᱮᱡ ᱠᱟᱛᱮ ᱚᱱᱟ ᱥᱩᱞᱩᱠ ᱡᱮᱢᱚᱱ ᱠᱚ ᱧᱟᱢ, ᱚᱱᱟ ᱞᱟᱹᱜᱤᱫ ᱛᱤᱧ ᱠᱚᱭᱮᱜ ᱠᱟᱱᱟ᱾ ᱯᱨᱚᱵᱷᱩ, ᱟᱢᱟᱜ ᱛᱤ ᱨᱮᱜᱮ ᱡᱚᱛᱚ ᱦᱚᱲ ᱞᱮ ᱡᱤᱢᱟᱹᱜ ᱠᱟᱱᱟ᱾ ᱜᱚᱲᱚ ᱟᱞᱮ ᱢᱮ ᱟᱨ ᱟᱢ ᱥᱩᱨ ᱨᱮ ᱯᱨᱚᱵᱷᱩ ᱟᱢ ᱜᱮ ᱡᱟᱣ ᱦᱤᱞᱳᱜ ᱟᱢᱟᱜ ᱠᱟᱛᱷᱟ ᱦᱚᱛᱮ ᱜᱮ, ᱯᱨᱚᱵᱷᱩ ᱟᱢᱟᱜ ᱠᱟᱛᱷᱟ ᱦᱚᱛᱮ ᱛᱮᱜᱮ ᱟᱞᱮ ᱟᱹᱭᱩᱨ ᱞᱮᱢᱮ᱾ ᱥᱟᱨᱦᱟᱣ ᱢᱮᱭᱟ ᱯᱨᱚᱵᱷᱩ, ᱮᱱᱛᱮ ᱟᱢ ᱫᱚ ᱟᱞᱮᱭᱟᱜ ᱠᱟᱹᱭ ᱜᱷᱟᱹᱴ ᱤᱭᱟᱹᱛᱮ ᱠᱨᱩᱥ ᱠᱟᱴ ᱨᱮᱢ ᱫᱟᱲᱮ ᱦᱚᱪᱚᱭᱮᱱᱟ ᱟᱨᱮᱢ ᱜᱚᱡ ᱦᱚᱪᱚᱭᱮᱱᱟᱢ ᱟᱨ ᱯᱮ ᱢᱟᱦᱟ ᱦᱤᱞᱳᱜ ᱛᱟᱭᱚᱢ ᱟᱢᱮᱢ ᱡᱤᱣᱮᱫ ᱵᱮᱨᱮᱫ ᱮᱱᱟ᱾ ᱟᱨ ᱛᱤᱦᱤᱧ ᱫᱚ ᱟᱢ ᱫᱚ ᱡᱤᱣᱮᱫ ᱤᱥᱥᱚᱨ ᱠᱟᱱᱟᱢ᱾ ᱟᱨ ᱚᱱᱟ ᱤᱭᱟᱹᱛᱮ ᱟᱞᱮᱭᱟᱜ ᱠᱚᱭ ᱡᱚᱝ ᱠᱚ ᱟᱢᱮᱢ ᱟᱸᱡᱚᱢᱮᱫ ᱠᱟᱱᱟ᱾ ᱯᱨᱚᱵᱷᱩ, ᱫᱟᱭᱟ ᱠᱟᱛᱮ ᱱᱤᱭᱟᱹ ᱦᱩᱰᱤᱧ ᱠᱚᱭ ᱡᱚᱝ ᱟᱸᱡᱚᱢ ᱠᱟᱛᱟᱞᱮᱢ᱾ ᱱᱤᱭᱟᱹ ᱠᱚᱭ ᱡᱚᱝ ᱤᱧ ᱠᱚᱭᱮᱫ ᱠᱟᱱᱟ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱨ ᱢᱤᱫ ᱫᱚᱢ ᱟᱯᱮ ᱡᱚᱛᱚ ᱠᱚ ᱤᱧ ᱥᱮᱫ ᱠᱷᱚᱱ ᱟᱭᱢᱟ ᱥᱟᱨᱦᱟᱣ, ᱡᱚᱦᱟᱨ᱾ ᱟᱨᱦᱚᱸ ᱵᱚᱱ ᱫᱟᱨᱟᱭ ᱫᱚᱢ ᱵᱚᱱ ᱧᱟᱯᱟᱢᱚᱜᱼᱟ᱾